ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱫᱚ ᱮᱛᱚᱦᱚᱵ ᱦᱩᱭᱩᱜ ᱠᱟᱱᱟ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ ᱟᱛᱮᱫ᱾ ᱥᱮᱨᱮᱧ ᱨᱮᱫᱚ ᱢᱮᱱᱟᱭᱟ ᱵᱷᱟᱨᱚᱛᱤ ᱦᱮᱢᱵᱽᱨᱚᱢ᱾ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱛᱟᱦᱮᱸ ᱠᱟᱱᱟᱭ ᱵᱷᱟᱨᱚᱛᱤ ᱦᱮᱢᱵᱽᱨᱚᱢ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱠᱮᱫᱟᱭ ᱡᱮ ᱟᱹᱫᱤᱵᱟᱹᱥᱤ ᱥᱟᱶᱛᱟ ᱨᱮᱱ ᱦᱚᱲ ᱠᱚᱣᱟᱜ ᱥᱮᱪᱮᱫ, ᱛᱤᱠᱤᱪᱷᱟ ᱟᱨ ᱠᱟᱹᱢᱤᱭᱟᱹ ᱴᱷᱟᱶ ᱨᱮᱭᱟᱜ ᱱᱟᱯᱟᱭ ᱵᱮᱵᱚᱥᱛᱷᱟ ᱠᱚᱨᱟᱣ ᱜᱮ ᱮᱱᱰᱤᱮ ᱥᱚᱨᱠᱟᱨᱟᱜ ᱚᱜᱨᱟᱫᱷᱤᱠᱟᱨ᱾ ᱥᱚᱨᱠᱟᱨᱟᱜ ᱪᱟᱹᱞᱩ ᱯᱟᱱᱛᱷᱟ ᱠᱚ ᱠᱷᱚᱱ ᱜᱮ ᱱᱚᱣᱟ ᱨᱮᱱᱟᱜ ᱯᱨᱚᱢᱟᱱ ᱢᱤᱞᱟᱹᱜᱼᱟ᱾ ᱡᱩᱫᱟᱹ ᱡᱩᱫᱟᱹ ᱵᱷᱟᱹᱞᱟᱹᱭ ᱟᱱᱟᱜ ᱯᱟᱱᱛᱷᱟ ᱛᱟᱞᱟᱛᱮ ᱥᱚᱨᱠᱟᱨ ᱟᱹᱫᱤᱵᱟᱹᱥᱤ ᱜᱟᱛᱟᱠ ᱥᱟᱶᱛᱟ ᱨᱮᱭᱟᱜ ᱢᱩᱞ ᱥᱨᱳᱛ ᱨᱮᱭ ᱟᱹᱜᱩ ᱟᱠᱟᱫᱟ᱾ ᱡᱚᱱᱚᱡᱟᱛᱤᱭᱚ ᱫᱤᱵᱚᱥ ᱯᱟᱞᱟᱣ ᱫᱤᱥᱟᱹᱛᱮ ᱵᱤᱦᱟᱨ ᱨᱮᱭᱟᱜ ᱡᱟᱢᱩᱭ ᱨᱮ ᱛᱮᱦᱮᱧ 6600 ᱠᱟᱨᱳᱲ ᱴᱟᱠᱟ ᱨᱮᱭᱟᱜ ᱟᱢᱫᱟ ᱯᱟᱱᱛᱷᱟ ᱩᱰᱟᱹᱣ ᱥᱟᱹᱜᱩᱱ ᱠᱟᱛᱮ ᱢᱮᱱ ᱛᱚᱨᱟ ᱟᱠᱟᱫᱟᱭ, ᱥᱤᱠᱚᱞ ᱥᱮᱞ ᱨᱳᱜᱽ ᱦᱟᱹᱯᱤᱫ ᱠᱟᱜ ᱨᱮ ᱥᱚᱨᱠᱟᱨ ᱢᱚᱱᱮ ᱩᱨᱤᱡ ᱠᱟᱛᱮᱭ ᱠᱟᱹᱢᱤ ᱤᱫᱤᱭᱮᱫᱟ᱾ ᱟᱡᱟᱜ ᱥᱚᱨᱠᱟᱨ ᱜᱮ ᱯᱚᱱᱚᱛ ᱨᱮᱱ ᱟᱹᱫᱤᱵᱟᱹᱥᱤ ᱠᱚᱣᱟᱜ ᱵᱤᱨ ᱵᱩᱨᱩ ᱨᱮᱱᱟᱜ ᱟᱹᱭᱫᱟᱹᱨ ᱮ ᱮᱢ ᱨᱩᱣᱟᱹᱲ ᱟᱠᱟᱫᱟ ᱢᱮᱱᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭ ᱫᱟᱹᱵᱤ ᱟᱠᱟᱫᱟ᱾ ᱨᱟᱡᱟᱨᱦᱟᱴ ᱨᱮ ᱦᱮᱱᱟᱜ ᱟᱹᱫᱤᱵᱟᱹᱥᱤ ᱵᱷᱚᱵᱚᱱ ᱨᱮ ᱛᱮᱦᱮᱧ ᱵᱤᱨᱥᱟ ᱢᱩᱱᱰᱟᱹ ᱟᱜ 150 ᱥᱮᱨᱢᱟ ᱡᱟᱱᱟᱢ ᱢᱟᱦᱟ ᱫᱤᱥᱟᱹᱛᱮ ᱥᱟᱯᱲᱟᱣ ᱟᱠᱷᱲᱟ ᱨᱮ ᱢᱩᱠᱷᱭᱚᱢᱚᱱᱛᱨᱤ ᱢᱮᱱ ᱛᱚᱨᱟ ᱟᱠᱟᱫᱟᱭ, ᱟᱹᱫᱤᱵᱟᱹᱥᱤ ᱠᱚᱣᱟᱜ ᱡᱚᱢᱤ ᱯᱟᱴᱴᱟ ᱮᱢ ᱠᱷᱚᱱ ᱮᱦᱚᱵ ᱠᱟᱛᱮ ᱵᱤᱨ ᱵᱩᱨᱩ, ᱵᱤᱨ ᱨᱮᱭᱟᱜ ᱫᱩᱨᱤᱵᱽ ᱪᱮᱛᱟᱱ ᱟᱠᱚᱣᱟᱜ ᱟᱹᱭᱫᱟᱹᱨ ᱮᱢ ᱟᱠᱟᱱᱟ᱾ ᱟᱡᱟᱜ ᱥᱚᱨᱠᱟᱨ ᱜᱮ ᱢᱟᱣᱵᱟᱫᱤ ᱫᱟᱨᱚᱣᱟᱜ ᱡᱚᱝᱜᱚᱞ ᱢᱚᱦᱚᱞ ᱨᱮ ᱥᱩᱞᱩᱠ ᱱᱤᱨᱟᱹᱭ ᱮ ᱨᱩᱣᱟᱹᱲ ᱟᱹᱜᱩ ᱟᱠᱟᱫᱟ ᱢᱮᱱᱛᱮᱭ ᱫᱟᱹᱵᱤ ᱟᱠᱟᱫᱟ᱾ ᱟᱹᱫᱤᱵᱟᱹᱥᱤ ᱥᱟᱶᱛᱟ ᱨᱮᱱ ᱢᱟᱱᱣᱟ ᱠᱚᱣᱟᱜ ᱵᱷᱟᱹᱞᱟᱹᱭ ᱨᱮ ᱯᱚᱱᱚᱛ ᱥᱚᱨᱠᱟᱨᱟᱜ ᱥᱟᱵ ᱯᱟᱱᱛᱷᱟ ᱟᱨ ᱯᱚᱫᱚᱠᱷᱮᱯ ᱨᱮᱱᱟᱜ ᱠᱟᱛᱷᱟ ᱦᱚᱸᱭ ᱥᱟᱵ ᱨᱟᱠᱟᱵ ᱟᱠᱟᱫᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ, ᱥᱚᱦᱚᱫ ᱫᱤᱥᱚᱢ ᱜᱚᱢᱠᱮ ᱢᱟᱱᱚᱛᱟᱱ ᱡᱚᱜᱽᱫᱤᱯ ᱫᱷᱚᱱᱠᱚᱲ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱟᱠᱚ ᱡᱷᱟᱲᱠᱷᱚᱸᱰ ᱯᱚᱱᱚᱛ ᱵᱮᱨᱮᱫ ᱢᱟᱦᱟ ᱫᱤᱥᱟᱹᱛᱮ ᱯᱚᱱᱚᱛ ᱨᱮᱱ ᱢᱟᱱᱣᱟ ᱠᱚ ᱛᱷᱩᱢ ᱟᱹᱥᱤᱥ ᱠᱚ ᱪᱟᱞ ᱟᱠᱟᱣᱟᱫ ᱠᱚᱣᱟ᱾ ᱥᱳᱥᱟᱞ ᱢᱤᱰᱤᱭᱟ ᱨᱮ ᱢᱤᱫ ᱵᱟᱨᱛᱮ ᱨᱮ ᱫᱤᱥᱚᱢ ᱜᱚᱢᱠᱮ ᱢᱮᱱ ᱟᱠᱟᱫᱟᱭ, ᱵᱷᱚᱜᱚᱵᱟᱱ ᱵᱤᱨᱥᱟ ᱢᱩᱱᱰᱟ, ᱵᱤᱨ ᱥᱤᱫᱩ ᱠᱟᱹᱱᱦᱩ, ᱪᱟᱸᱫᱽ ᱵᱷᱟᱭᱨᱚᱵ, ᱛᱤᱞᱠᱟᱹ ᱢᱟᱹᱡᱷᱤ ᱟᱨ ᱱᱤᱞᱟᱢᱵᱚᱨ ᱯᱤᱛᱟᱢᱵᱚᱨ ᱛᱟᱠᱚ ᱞᱮᱠᱟᱱ ᱠᱨᱤᱛᱤ ᱥᱚᱱᱛᱟᱱ ᱠᱚ ᱞᱟᱹᱜᱤᱫ ᱛᱮ ᱡᱷᱟᱲᱠᱷᱚᱸᱰ ᱜᱚᱨᱵᱤᱛᱚ᱾ ᱚᱸᱰᱮᱱᱟᱜ ᱥᱟᱪᱟᱨᱦᱮᱫ ᱫᱩᱨᱤᱵᱽ ᱨᱮᱭᱟᱜ ᱠᱟᱛᱷᱟ ᱧᱩᱢ ᱠᱟᱛᱮ ᱢᱮᱱ ᱟᱠᱟᱫᱟᱭ, ᱯᱚᱱᱚᱛ ᱨᱮᱱ ᱢᱟᱱᱣᱟ ᱫᱤᱥᱚᱢ ᱩᱛᱱᱟᱹᱣ ᱠᱟᱹᱢᱤ ᱨᱮ ᱧᱩᱢᱟᱱᱟᱜ ᱮᱱᱮᱢ ᱠᱚ ᱥᱟᱵ ᱟᱠᱟᱫᱟ᱾ ᱯᱟᱹᱴᱷᱩᱣᱟᱹ ᱠᱚᱣᱟᱜ ᱥᱚᱲᱚᱠ ᱵᱮᱜᱷᱚᱴᱚᱱ ᱟᱠᱚᱴ ᱨᱮ ᱯᱚᱱᱚᱛ ᱥᱚᱨᱠᱟᱨ ᱫᱚ ᱠᱳᱞᱠᱟᱛᱟ ᱨᱮ ᱥᱠᱩᱞ ᱪᱷᱩᱴᱤ ᱮᱢ ᱨᱮᱭᱟᱜ ᱱᱤᱭᱚᱢ ᱨᱮ ᱱᱟᱥᱮᱱᱟᱜ ᱵᱚᱫᱚᱞ ᱟᱹᱜᱩᱭ ᱨᱮᱱᱟᱜ ᱠᱟᱛᱷᱟᱭ ᱟᱹᱦᱤ ᱵᱷᱟᱹᱵᱤᱭᱮᱫᱟ᱾ ᱢᱤᱫ ᱥᱟᱶᱛᱮ ᱥᱚᱲᱚᱠ ᱨᱮ ᱯᱟᱹᱴᱷᱩᱣᱟᱹ ᱟᱨ ᱜᱟᱨᱡᱮᱱ ᱠᱚᱣᱟᱜ ᱵᱷᱤᱲ ᱮᱲᱟᱣ ᱥᱟᱶ ᱥᱟᱶᱛᱮ ᱥᱚᱨᱠᱟᱨᱤ ᱟᱨ ᱵᱮᱥᱚᱨᱠᱟᱨᱤ ᱥᱠᱩᱞ ᱠᱚᱨᱮ ᱪᱷᱩᱴᱤ ᱨᱮᱭᱟᱜ ᱚᱠᱛᱚ ᱱᱟᱥᱮᱱᱟᱜ ᱟᱹᱨᱩ ᱯᱷᱮᱨᱟᱣ ᱠᱚᱨᱟᱣᱚᱜᱼᱟ᱾ 10 ᱵᱟᱝᱠᱷᱟᱱ 15 ᱴᱤᱲᱤᱡ ᱛᱟᱭᱚᱢ ᱥᱮ ᱵᱮᱵᱚᱫᱷᱟᱱ ᱨᱮ ᱪᱷᱩᱴᱤ ᱨᱮᱱᱟᱜ ᱚᱠᱛᱚ ᱴᱷᱟᱲᱚ ᱦᱩᱭᱩᱜ ᱛᱟᱠᱚᱣᱟ ᱥᱠᱩᱞ ᱠᱚ᱾ ᱱᱚᱣᱟ ᱵᱮᱯᱟᱨ ᱛᱮ ᱟᱹᱰᱤ ᱩᱥᱟᱹᱨᱟ ᱥᱠᱩᱞ ᱠᱚ ᱥᱟᱶᱛᱮ ᱫᱩᱯᱲᱩᱵ ᱦᱩᱭᱩᱜᱚᱜᱼᱟ ᱢᱮᱱᱛᱮ ᱯᱩᱨᱟᱹ ᱢᱚᱱᱛᱨᱤ ᱠᱳᱞᱠᱟᱛᱟ ᱨᱮᱱ ᱢᱮᱭᱚᱨ ᱢᱟᱱᱚᱛᱟᱱ ᱯᱷᱤᱨᱦᱟᱫ ᱦᱟᱠᱤᱢᱮ ᱥᱚᱫᱚᱨ ᱟᱠᱟᱫᱟ᱾ ᱜᱚᱴᱟ ᱫᱤᱥᱚᱢ ᱥᱟᱶ ᱥᱟᱶᱛᱮ ᱱᱚᱣᱟ ᱯᱚᱱᱚᱛ ᱨᱮᱦᱚᱸ ᱛᱮᱦᱮᱧ ᱫᱷᱚᱨᱚᱢᱟᱱᱟᱜ ᱟᱠᱷᱲᱟ ᱛᱟᱞᱟᱛᱮ ᱥᱤᱠᱷ ᱫᱷᱚᱨᱚᱢ ᱨᱮᱱ ᱯᱨᱚᱵᱚᱨᱛᱚᱠ ᱜᱩᱨᱩ ᱱᱟᱱᱚᱠ ᱫᱮᱵᱽ ᱟᱜ 555 ᱥᱮᱨᱢᱟ ᱡᱟᱱᱟᱢ ᱢᱟᱦᱟ ᱯᱟᱞᱟᱣᱚᱜ ᱠᱟᱱᱟ᱾ ᱛᱮᱦᱮᱧᱟᱜ ᱢᱟᱦᱟ ᱫᱚ ᱜᱩᱨᱩ ᱯᱚᱨᱚᱵᱽ ᱟᱨ ᱜᱩᱨᱩ ᱱᱟᱱᱚᱠ ᱯᱨᱚᱠᱚᱞᱯᱚ ᱦᱤᱥᱟᱹᱵ ᱛᱮᱦᱚᱸ ᱯᱟᱞᱟᱣᱚᱜ ᱠᱟᱱᱟ᱾ ᱠᱳᱞᱠᱟᱛᱟ ᱥᱟᱶᱛᱮ ᱥᱚᱦᱚᱨ ᱨᱮᱭᱟᱜ ᱡᱩᱫᱟᱹ ᱡᱩᱫᱟᱹ ᱜᱩᱨᱩᱫᱩᱣᱟᱨ ᱨᱮ ᱛᱮᱦᱮᱧ ᱵᱤᱥᱮᱥ ᱯᱨᱟᱨᱛᱷᱚᱱᱟ ᱨᱮᱱᱟᱜ ᱥᱟᱯᱲᱟᱣ ᱠᱟᱱᱟ᱾ ᱡᱷᱤᱡ ᱫᱚᱦᱚ ᱟᱠᱟᱱᱟ ᱞᱚᱝᱜᱚᱨ᱾ ᱟᱵᱟᱥ ᱡᱳᱡᱚᱱᱟ ᱯᱨᱚᱠᱚᱞᱯᱚ ᱨᱮᱭᱟᱜ ᱴᱟᱠᱟ ᱩᱯᱚᱵᱷᱳᱠᱛᱚ ᱠᱚᱣᱟᱜ ᱵᱮᱝᱠ ᱮᱠᱟᱣᱩᱱᱴ ᱨᱮ ᱥᱮᱴᱮᱨ ᱠᱟᱜ ᱨᱮᱭᱟᱜ ᱠᱟᱹᱢᱤ ᱮᱦᱚᱵ ᱠᱚᱨᱟᱣ ᱞᱟᱹᱜᱤᱫ ᱛᱮ ᱯᱚᱱᱚᱛ ᱥᱚᱨᱠᱟᱨ ᱫᱚ ᱮᱸᱫᱽᱨᱟᱭ ᱢᱩᱫᱽᱨᱮ ᱟᱛᱳ ᱛᱷᱚᱠ ᱨᱮ ᱡᱟᱪᱟᱭ ᱯᱨᱚᱠᱨᱤᱭᱟ ᱢᱩᱪᱟᱹᱫ ᱥᱮᱫ ᱥᱩᱥᱟᱹᱨ ᱠᱟᱜ ᱨᱮᱱᱟᱜ ᱮ ᱦᱩᱠᱩᱢ ᱟᱠᱟᱫᱟ᱾ ᱫᱟᱨᱟᱠᱟᱱ 28 ᱢᱟᱹᱦᱤᱛ ᱢᱩᱫᱽᱨᱮ ᱪᱩᱲᱟᱹᱣᱱᱟ ᱠᱚᱨᱟᱣᱚᱜᱼᱟ ᱢᱮᱱᱛᱮ ᱯᱚᱧᱪᱟᱭᱮᱛ ᱫᱚᱯᱛᱚᱨ ᱯᱟᱦᱴᱟ ᱠᱷᱚᱱ ᱥᱟᱱᱟᱢ ᱡᱮᱞᱟ ᱯᱨᱚᱥᱟᱥᱚᱱ ᱠᱚ ᱦᱩᱠᱩᱢ ᱟᱠᱟᱣᱟᱫ ᱠᱚᱣᱟ᱾ 29 ᱱᱚᱵᱷᱮᱢᱵᱚᱨ ᱠᱷᱚᱱ 6 ᱰᱤᱥᱮᱢᱵᱚᱨ ᱫᱷᱟᱹᱵᱤᱡ ᱛᱮ ᱩᱯᱚᱵᱷᱳᱠᱛᱚ ᱠᱚᱣᱟᱜ ᱧᱩᱛᱩᱢ ᱨᱮᱭᱟᱜ ᱞᱤᱥᱴ ᱵᱞᱚᱠ, ᱢᱚᱦᱚᱠᱩᱢᱟ ᱥᱟᱥᱚᱠ ᱟᱨ ᱡᱮᱞᱟ ᱥᱟᱥᱚᱠᱟᱜ ᱚᱯᱷᱤᱥ ᱨᱮ ᱴᱟᱸᱜᱟᱣ ᱫᱚᱦᱚᱭ ᱨᱮᱱᱟᱜ ᱠᱟᱛᱷᱟ ᱢᱮᱱ ᱟᱠᱟᱱᱟ᱾ ᱵᱮᱥᱚᱨᱠᱟᱨᱤ ᱦᱟᱥᱯᱟᱛᱟᱞ ᱨᱮ ᱪᱮᱫ ᱪᱮᱫ ᱨᱳᱜᱽ ᱠᱷᱮᱛᱨᱚ ᱨᱮ ᱥᱟᱥᱛᱷᱚ ᱥᱟᱛᱷᱤ ᱨᱮᱭᱟᱜ ᱥᱩᱵᱤᱫᱷᱟ ᱧᱟᱢᱚᱜᱼᱟ, ᱯᱚᱱᱚᱛ ᱥᱚᱨᱠᱟᱨ ᱚᱱᱟ ᱯᱨᱚᱪᱟᱨ ᱨᱮ ᱰᱤᱥᱯᱞᱮ ᱵᱳᱨᱰ ᱫᱚᱦᱚ ᱛᱮᱜᱮ ᱦᱩᱭᱩᱜᱼᱟ ᱥᱮ ᱵᱟᱫᱽᱫᱷᱚᱛᱟᱢᱩᱞᱚᱠ ᱠᱮᱫᱟᱭ᱾ ᱥᱚᱨᱠᱟᱨᱤ ᱦᱟᱥᱯᱟᱛᱟᱞ ᱠᱚᱨᱮ ᱦᱚᱸ ᱚᱱᱠᱟᱱᱟᱜ ᱵᱳᱨᱰ ᱛᱟᱦᱮᱱᱟ, ᱚᱱᱟᱛᱮ ᱱᱮ ᱦᱚᱲ ᱠᱚ ᱵᱟᱰᱟᱭ ᱫᱟᱲᱮᱭᱟᱜᱼᱟ ᱚᱠᱟ ᱦᱟᱥᱯᱟᱛᱟᱞ ᱠᱚᱨᱮ ᱥᱚᱨᱟᱥᱚᱨᱤ ᱥᱟᱥᱛᱷᱚ ᱥᱟᱛᱷᱤ ᱠᱟᱨᱰ ᱮ ᱦᱟᱛᱟᱣᱟ ᱟᱨ ᱠᱟᱨᱰ ᱟᱣᱛᱟ ᱨᱮ ᱦᱟᱥᱯᱟᱛᱟᱞ ᱨᱮ ᱪᱮᱫ ᱪᱮᱫ ᱨᱳᱜᱽ ᱨᱮᱭᱟᱜ ᱛᱤᱠᱤᱪᱷᱟ ᱠᱚᱨᱟᱣᱚᱜᱼᱟ᱾ ᱵᱚᱱᱜᱟ ᱟᱨ ᱵᱚᱥᱤᱨᱦᱟᱴ ᱢᱚᱦᱚᱠᱩᱢᱟ ᱨᱮᱭᱟᱜ ᱟᱹᱰᱤ ᱢᱟᱨᱟᱝ ᱮᱞᱟᱠᱟ ᱨᱮᱱ ᱦᱚᱲ ᱠᱚ ᱵᱟᱱ ᱥᱮ ᱵᱩᱱᱱᱟᱹ ᱨᱮᱭᱟᱜ ᱟᱱᱟᱴ ᱠᱷᱚᱱ ᱮᱠᱟᱞᱛᱮ ᱨᱤᱦᱟᱹᱭ ᱮᱢᱚᱜ ᱞᱟᱹᱜᱤᱫ ᱛᱮ ᱯᱚᱱᱚᱛ ᱥᱚᱨᱠᱟᱨ ᱫᱚ ᱤᱪᱷᱟᱹᱢᱚᱛᱤ ᱱᱟᱹᱭ ᱡᱷᱟᱞᱟᱣ ᱥᱮ ᱥᱚᱝᱥᱠᱟᱨ ᱨᱮᱭᱟᱜ ᱠᱟᱹᱢᱤ ᱨᱮᱭ ᱟᱬᱜᱚᱱ ᱠᱟᱱᱟ᱾ ᱚᱱᱟ ᱱᱟᱹᱭ ᱪᱷᱮᱯᱞᱮᱧ ᱠᱟᱱᱛᱮ ᱡᱟᱹᱯᱩᱫ ᱨᱮ ᱵᱟᱥᱤᱱᱫᱟ ᱠᱚ ᱵᱩᱱᱟᱹ ᱨᱮᱠᱚ ᱯᱟᱲᱟᱣᱚᱜ ᱠᱟᱱᱟ᱾ ᱠᱮᱱᱫᱨᱤᱭᱚ ᱥᱚᱨᱠᱟᱨᱟᱜ ᱥᱚᱜ ᱛᱮ ᱱᱤᱡᱚᱥᱥᱚ ᱛᱚᱦᱚᱵᱤᱞ ᱠᱷᱚᱱ ᱜᱮ ᱱᱚᱣᱟ ᱥᱚᱝᱥᱠᱟᱨ ᱨᱮᱭᱟᱜ ᱠᱟᱹᱢᱤ ᱫᱚ ᱠᱚᱨᱟᱣᱚᱜᱼᱟ ᱢᱮᱱᱛᱮ ᱯᱚᱱᱚᱛ ᱨᱮᱭᱟᱜ ᱥᱮᱪ ᱫᱚᱯᱛᱚᱨ ᱮ ᱥᱤᱫᱽᱫᱷᱟᱱᱛᱚ ᱟᱠᱟᱫᱟ᱾ ᱛᱮᱦᱮᱧ ᱫᱚ ᱨᱟᱥ ᱡᱟᱛᱨᱟ ᱱᱚᱵᱚᱫᱽᱫᱤᱯ, ᱢᱟᱭᱟᱯᱩᱨ, ᱥᱟᱱᱛᱤᱯᱩᱨ, ᱠᱳᱪᱵᱤᱦᱟᱨ ᱥᱟᱶᱛᱮ ᱵᱟᱝᱞᱟ ᱨᱮᱭᱟᱜ ᱡᱩᱫᱟᱹ ᱡᱩᱫᱟᱹ ᱥᱨᱤ ᱠᱨᱤᱥᱱᱚ ᱠᱷᱮᱛᱨᱚ ᱨᱮ ᱨᱟᱥ ᱠᱩᱱᱟᱹᱢᱤ ᱨᱮ ᱨᱟᱥ ᱡᱟᱛᱨᱟ ᱯᱟᱨᱟᱵᱽ ᱯᱟᱞᱟᱣᱚᱜᱼᱟ᱾ ᱠᱟᱨᱛᱤᱠ ᱯᱩᱨᱱᱟᱹᱢᱤ ᱨᱮ ᱯᱟᱞᱟᱣᱚᱜ ᱛᱮ ᱨᱟᱥ ᱠᱩᱱᱟᱹᱢᱤ ᱫᱚ ᱠᱟᱨᱛᱤᱠ ᱠᱩᱱᱟᱹᱢᱤ ᱦᱚᱸᱠᱚ ᱢᱮᱱ ᱜᱮᱭᱟ᱾ ᱱᱚᱵᱚᱫᱽᱫᱤᱯ, ᱥᱟᱱᱛᱤᱯᱩᱨ, ᱢᱟᱭᱟᱯᱩᱨ ᱨᱮᱭᱟᱜ ᱨᱟᱥ ᱡᱟᱛᱨᱟ ᱨᱮ ᱟᱹᱰᱤ ᱵᱷᱚᱠᱛᱚ ᱯᱩᱱᱱᱟᱨᱛᱷᱤ ᱥᱟᱫᱷᱟᱨᱚᱱ ᱦᱚᱲ ᱠᱚᱠᱚ ᱥᱮᱞᱮᱫᱚᱜᱼᱟ᱾ ᱡᱳᱦᱟᱱᱮᱥᱵᱟᱨᱜᱽ ᱨᱮ ᱛᱮᱦᱮᱧ ᱛᱚᱸᱜᱮ T20 cricket series ᱨᱮᱭᱟᱜ ᱯᱩᱱ ᱢᱟᱦᱟ ᱦᱟᱜ ᱢᱮᱱᱮᱠ ᱢᱩᱪᱟᱹᱫ ᱢᱮᱪ ᱨᱮ ᱵᱷᱟᱨᱚᱛ ᱟᱨ ᱫᱚᱠᱷᱤᱱ ᱟᱯᱷᱨᱤᱠᱟ ᱠᱤᱱ ᱧᱟᱯᱟᱢᱟ᱾ ᱟᱹᱭᱩᱵ 8 ᱴᱟᱲᱟᱝ 30 ᱴᱤᱲᱤᱡ ᱥᱮᱫ ᱛᱮ ᱯᱩᱱ ᱢᱮᱪᱟᱜ ᱥᱤᱨᱤᱡᱽ ᱨᱮ ᱱᱮ ᱢᱩᱪ ᱨᱮ ᱵᱷᱟᱨᱚᱛ ᱫᱚ 2-1 ᱛᱮᱭ ᱞᱟᱦᱟ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱢᱤᱫᱴᱟᱝ ᱩᱪᱷᱟᱹᱱ, ᱜᱟᱯᱟ ᱧᱩᱦᱩᱢ ᱢᱟᱦᱟ 16 ᱢᱟᱹᱦᱤᱛ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱨᱮ ᱛᱟᱨᱟᱥᱤᱧ 3 ᱴᱟᱲᱟᱝ ᱠᱷᱚᱱ ᱛᱟᱨᱟ ᱜᱷᱚᱱᱴᱟ ᱨᱮᱭᱟᱜ ᱞᱟᱭᱤᱵᱷ ᱯᱷᱳᱱ ᱤᱱ ᱯᱨᱳᱜᱨᱟᱢ ᱯᱮ ᱟᱸᱡᱚᱢ ᱧᱟᱢᱟ᱾ ᱥᱴᱩᱰᱤᱭᱳ ᱨᱮ ᱥᱮᱴᱮᱨᱮ ᱛᱟᱦᱮᱱᱟᱭ ᱰᱟᱠᱛᱟᱨ ᱯᱟᱨᱩᱞ ᱴᱩᱰᱩ᱾ ᱥᱟᱛᱟᱢ ᱫᱚ ᱠᱮᱱᱥᱟᱨ ᱟᱡᱟᱨ᱾ ᱟᱸᱡᱚᱢᱤᱭᱟᱹ ᱠᱚ, ᱟᱯᱮ ᱦᱚᱸ ᱠᱮᱱᱥᱟᱨ ᱟᱡᱟᱨ ᱵᱟᱵᱚᱛ ᱵᱟᱰᱟᱭ ᱞᱟᱹᱜᱤᱫ ᱯᱷᱳᱱ ᱛᱟᱞᱟᱛᱮ ᱠᱩᱯᱩᱞᱤ ᱠᱚᱯᱮ ᱫᱚᱦᱚ ᱫᱟᱲᱮᱭᱟᱜᱼᱟ᱾ ᱯᱷᱳᱱ ᱛᱟᱵᱚᱱ ᱯᱮ ᱱᱚᱣᱟ ᱱᱟᱢᱵᱟᱨ ᱛᱮ, 03322131342᱾ ᱯᱷᱳᱱ ᱱᱟᱢᱵᱟᱨ ᱫᱚᱦᱲᱟ ᱛᱮ, 03322131342᱾ ᱱᱚᱣᱟ ᱱᱟᱢᱵᱟᱨ ᱛᱮ ᱯᱷᱳᱱ ᱛᱟᱵᱚᱱ ᱯᱮ᱾ ᱩᱪᱷᱟᱹᱱ ᱢᱩᱪᱟᱹᱫ ᱮᱱᱟ᱾ ᱱᱤᱛᱚᱜ ᱫᱚ ᱟᱸᱡᱚᱢ ᱛᱟᱵᱚᱱ ᱯᱮ ᱞᱟᱜᱽᱲᱮ ᱥᱮᱨᱮᱧ᱾ ᱥᱮᱨᱮᱧ ᱮᱫᱟᱭ ᱫᱷᱚᱱᱩ ᱦᱟᱸᱥᱫᱟ᱾ ᱪᱮᱛᱟᱱ ᱠᱩᱞᱦᱤ ᱢᱟᱹᱡᱷᱤ ᱛᱷᱟᱱ, ᱞᱟᱛᱟᱨ ᱠᱩᱞᱦᱤ ᱢᱟᱹᱡᱷᱤ ᱛᱷᱟᱱ, ᱛᱟᱞᱟ ᱠᱩᱞᱦᱤ ᱡᱩᱲᱤ ᱢᱟᱹᱡᱷᱤ ᱛᱷᱟᱱ, ᱡᱩᱲᱤ ᱢᱟᱹᱡᱷᱤ ᱛᱷᱟᱱ, ᱛᱟᱞᱟ ᱠᱩᱞᱦᱤ ᱡᱩᱲᱤ ᱢᱟᱹᱡᱷᱤ ᱛᱷᱟᱱ᱾ ᱪᱮᱛᱟᱱ ᱠᱩᱞᱦᱤ ᱡᱤᱨᱟᱹ ᱰᱟᱹᱨ, ᱞᱟᱛᱟᱨ ᱠᱩᱞᱦᱤ ᱡᱤᱨᱟᱹ ᱰᱟᱹᱨ, ᱛᱟᱞᱟ ᱠᱩᱞᱦᱤ ᱡᱩᱨᱤ ᱡᱤᱨᱟᱹ ᱰᱟᱹᱨ᱾ ᱨᱟᱹᱯᱩᱫ ᱠᱮᱫᱟᱭ ᱯᱮᱭᱟ ᱡᱤᱨᱟᱹ ᱰᱟᱹᱨ᱾ ᱪᱮᱛᱟᱱ ᱠᱩᱞᱦᱤ ᱢᱟᱹᱡᱷᱤ ᱛᱷᱟᱱ, ᱞᱟᱛᱟᱨ ᱠᱩᱞᱦᱤ ᱢᱟᱹᱡᱷᱤ ᱛᱷᱟᱱ, ᱛᱟᱞᱟ ᱠᱩᱞᱦᱤ ᱡᱩᱨᱤ ᱢᱟᱹᱡᱷᱤ ᱛᱷᱟᱱ, ᱡᱩᱨᱤ ᱢᱟᱹᱡᱷᱤ ᱛᱷᱟᱱ, ᱪᱮᱛᱟᱱ ᱠᱩᱞᱦᱤ ᱡᱩᱨᱤ ᱢᱟᱹᱡᱷᱤ ᱛᱷᱟᱱ᱾ ᱪᱮᱛᱟᱱ ᱠᱩᱞᱦᱤ ᱡᱤᱨᱟᱹ ᱰᱟᱹᱨ, ᱞᱟᱛᱟᱨ ᱠᱩᱞᱦᱤ ᱡᱤᱨᱟᱹ ᱰᱟᱹᱨ, ᱡᱤᱨᱟᱹ ᱰᱟᱹᱨ ᱡᱤᱭᱟᱹᱲ ᱡᱟᱸᱜᱮ᱾ ᱪᱮᱛᱟᱱ ᱠᱩᱞᱦᱤ ᱡᱤᱨᱟᱹ ᱰᱟᱹᱨ, ᱞᱟᱛᱟᱨ ᱠᱩᱞᱦᱤ ᱡᱤᱨᱟᱹ ᱰᱟᱹᱨ, ᱡᱤᱨᱟᱹ ᱰᱟᱹᱨ ᱡᱟᱸᱜᱮᱱ ᱡᱟᱸᱜᱮ᱾ ᱢᱟᱹᱡᱷᱤ ᱠᱚᱨᱮᱱ ᱥᱟᱛᱣᱟ ᱫᱟᱫᱟᱭ ᱫᱟᱹᱲ ᱠᱟᱱ, ᱞᱮᱵᱮᱫ ᱠᱮᱫᱟᱭ ᱡᱤᱨᱟᱹ ᱰᱟᱹᱨ, ᱨᱟᱹᱯᱩᱫ ᱠᱮᱫᱟᱭ ᱯᱮᱭᱟ ᱡᱤᱨᱟᱹ ᱰᱟᱹᱨ, ᱯᱮᱭᱟ ᱡᱤᱨᱟᱹ ᱰᱟᱹᱨ, ᱞᱮᱵᱮᱫ ᱠᱮᱫᱟᱭ ᱡᱤᱨᱟᱹ ᱰᱟᱹᱨ, ᱨᱟᱹᱯᱩᱫ ᱠᱮᱫᱟᱭ ᱯᱮᱭᱟ ᱡᱤᱨᱟᱹ ᱰᱟᱹᱨ᱾ ᱞᱟᱜᱽᱲᱮ ᱥᱮᱨᱮᱧ ᱯᱮ ᱟᱸᱡᱚᱢ ᱠᱮᱫᱟ, ᱥᱮᱨᱮᱧ ᱠᱮᱫᱟᱭ ᱫᱷᱚᱱᱩ ᱦᱟᱸᱥᱫᱟ᱾ ᱛᱮᱦᱮᱧ ᱫᱚ 15 ᱱᱚᱵᱷᱮᱢᱵᱚᱨ᱾ ᱜᱚᱴᱟ ᱫᱤᱥᱚᱢ ᱨᱮ ᱦᱩᱞᱜᱟᱹᱨᱤᱭᱟᱹ ᱵᱤᱨᱥᱟ ᱢᱩᱱᱰᱟᱣᱟᱜ 149 ᱟᱱᱟᱜ ᱡᱟᱱᱟᱢ ᱢᱟᱦᱟ ᱢᱟᱱᱟᱣᱚᱜ ᱠᱟᱱᱟ᱾ ᱱᱤᱭᱟᱹ ᱢᱟᱦᱟ ᱫᱚ ᱪᱷᱟᱹᱴᱭᱟᱹᱨ ᱟᱠᱟᱱᱟ ᱡᱚᱱᱡᱟᱛᱤᱭᱚ ᱜᱳᱣᱨᱚᱵ ᱫᱤᱵᱚᱥ ᱢᱮᱱᱛᱮ᱾ ᱱᱤᱭᱟᱹ ᱞᱟᱥᱟᱲᱦᱮᱫ ᱛᱮ ᱱᱤᱛᱚᱜ ᱟᱸᱡᱚᱢ ᱛᱟᱵᱚᱱ ᱯᱮ ᱛᱷᱩᱛᱤ ᱵᱤᱨᱥᱟᱹ ᱢᱩᱱᱰᱟᱹ, ᱟᱹᱫᱤᱵᱟᱹᱥᱤ ᱠᱚᱭᱤᱡ ᱫᱤᱦᱤᱲᱤ᱾ ᱛᱷᱩᱛᱤᱭᱮᱫᱟᱭ ᱯᱚᱫᱚᱠ ᱪᱚᱱᱫᱨᱚ ᱢᱟᱹᱡᱷᱤ᱾ ᱛᱮᱦᱮᱧ ᱫᱚ ᱱᱚᱵᱷᱮᱢᱵᱚᱨ ᱪᱟᱸᱫᱚ ᱨᱮᱭᱟᱜ 15 ᱢᱟᱹᱦᱤᱛ, ᱢᱮᱱᱮᱠ 15ᱭ ᱱᱚᱵᱷᱮᱢᱵᱚᱨ᱾ 1875 ᱥᱟᱞ ᱨᱮᱭᱟᱜ ᱛᱮᱦᱮᱧᱟᱜ ᱢᱟᱹᱦᱤᱛ ᱨᱮᱜᱮ ᱫᱷᱟᱹᱨᱛᱤ ᱟᱵᱟ ᱵᱤᱨᱥᱟ ᱢᱩᱱᱰᱟ ᱫᱚ ᱱᱤᱛᱚᱜᱟᱜ ᱡᱷᱟᱲᱠᱷᱚᱸᱰ ᱯᱚᱱᱚᱛ ᱨᱮᱭᱟᱜ ᱠᱷᱩᱱᱛᱤ ᱡᱮᱞᱟ ᱨᱮ ᱢᱮᱱᱟᱜ ᱩᱞᱤᱦᱟᱛᱩ ᱨᱮᱭ ᱡᱟᱱᱟᱢ ᱞᱮᱱᱟ᱾ ᱢᱩᱱᱰᱟ ᱩᱞᱜᱩᱞᱟᱱ ᱨᱮᱱ ᱟᱹᱭᱩᱨᱤᱡ ᱮ ᱛᱟᱦᱮᱸ ᱠᱟᱱᱟ᱾ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ, ᱥᱟᱱᱟᱢ ᱟᱹᱫᱤᱵᱟᱹᱥᱤ ᱠᱚᱣᱟᱜ ᱦᱚᱠ ᱟᱭᱫᱟᱨ ᱧᱟᱢᱚᱜ ᱞᱟᱹᱜᱤᱫ ᱟᱭᱟᱜ ᱡᱤᱣᱤ ᱟᱞᱟᱭ ᱞᱮᱫᱟ᱾ ᱟᱯᱟᱛ ᱧᱩᱛᱩᱢ ᱫᱚ ᱥᱩᱜᱽᱱᱟ ᱢᱩᱱᱰᱟ, ᱮᱸᱜᱟᱛ ᱠᱟᱨᱢᱤ᱾ ᱩᱱᱠᱩ ᱫᱚ ᱢᱚᱬᱮ ᱵᱚᱭᱦᱟ ᱢᱤᱥᱤ ᱠᱚ ᱛᱟᱦᱮᱸ ᱠᱟᱱᱟ᱾ ᱦᱩᱰᱤᱧ ᱩᱢᱮᱨ ᱨᱮᱜᱮ ᱟᱡ ᱟᱭᱳ ᱵᱟᱵᱟ ᱥᱟᱶᱛᱮ ᱪᱟᱞᱠᱟᱫᱚ ᱟᱛᱩ ᱛᱮᱭ ᱪᱟᱞᱟᱣ ᱞᱮᱱᱟ᱾ ᱚᱸᱰᱮ ᱜᱮ ᱮᱴᱟᱜ ᱢᱩᱱᱰᱟ ᱜᱤᱫᱽᱨᱟᱹ ᱠᱚ ᱥᱟᱶᱛᱮ ᱠᱩᱞᱦᱤ ᱫᱷᱩᱲᱤ ᱨᱮ ᱠᱷᱮᱞᱚᱰ ᱠᱷᱮᱞᱚᱰ ᱛᱮᱭ ᱦᱟᱨᱟ ᱞᱮᱱᱟ᱾ ᱫᱟᱲ ᱢᱟᱠᱟᱲ ᱠᱮᱴᱮᱡ ᱥᱟᱺᱦᱤᱡ, ᱧᱮᱞ ᱡᱚᱝ ᱛᱮᱦᱚᱸ ᱟᱹᱰᱤ ᱱᱟᱯᱟᱭ᱾ ᱩᱱᱤ ᱫᱚ ᱵᱚᱦᱟᱱᱰᱟ ᱵᱤᱨ ᱨᱮ ᱵᱷᱤᱰᱤ ᱜᱩᱯᱤ ᱠᱚ ᱛᱟᱦᱮᱸᱫ᱾ ᱛᱤᱨᱭᱳ ᱚᱨᱚᱝ ᱫᱚ ᱟᱹᱰᱤ ᱢᱚᱡᱽ ᱮ ᱫᱟᱲᱮᱭᱟᱜ ᱠᱟᱱ ᱛᱟᱦᱮᱸᱫ᱾ ᱰᱟᱸᱰᱟ ᱨᱮ ᱛᱤᱨᱭᱳ ᱟᱨ ᱦᱚᱛᱚᱫ ᱠᱷᱚᱱ ᱛᱟᱨ ᱨᱮᱭᱟᱜ ᱥᱟᱯᱟᱵ ᱟᱛᱮ ᱫᱟᱬᱟ ᱵᱟᱲᱟᱭ ᱠᱟᱱ ᱛᱟᱦᱮᱸᱫ᱾ ᱩᱱᱤᱭᱟᱜ ᱦᱩᱰᱤᱧ ᱩᱢᱮᱨ ᱫᱚ ᱟᱠᱷᱲᱟ ᱠᱚᱨᱮ ᱜᱮ ᱵᱤᱛᱟᱹᱣ ᱟᱠᱟᱱᱟ᱾ ᱤᱱᱟᱹ ᱛᱟᱭᱱᱚᱢ ᱨᱮᱸᱜᱮᱡ ᱡᱟᱞᱟᱛᱮ ᱵᱤᱨᱥᱟ ᱫᱚ ᱟᱡ ᱢᱟᱢᱟ ᱚᱲᱟᱜ ᱟᱭᱩᱵᱷᱟᱛᱩ ᱛᱮᱠᱚ ᱤᱫᱤ ᱦᱚᱴᱚ ᱠᱟᱫᱮᱭᱟ᱾ ᱵᱤᱨᱥᱟ ᱫᱚ ᱚᱸᱰᱮ 2 ᱥᱮᱨᱢᱟ ᱞᱮᱠᱟᱭ ᱛᱟᱦᱮᱸ ᱠᱟᱱᱟ᱾ ᱤᱱᱟᱹ ᱛᱟᱭᱱᱚᱢ ᱫᱚ ᱪᱟᱞᱠᱟᱫᱚ ᱨᱮ ᱟᱡ ᱵᱟᱵᱟ ᱟᱨ ᱦᱩᱰᱤᱧ ᱵᱚᱭᱦᱟ ᱥᱟᱶᱛᱮᱭ ᱛᱟᱦᱮᱸ ᱞᱮᱱᱟ᱾ ᱵᱤᱨᱥᱟ ᱫᱚ ᱡᱚᱭᱯᱟᱞ ᱱᱟᱜᱽ ᱦᱚᱛᱮᱛᱮ ᱪᱟᱪᱞᱟᱣ ᱥᱟᱞᱜᱟ ᱥᱠᱩᱞ ᱛᱮᱭ ᱪᱟᱞᱟᱣ ᱞᱮᱱᱟ᱾ ᱟᱡ ᱦᱩᱰᱤᱧ ᱠᱟᱠᱤᱭᱟᱜ ᱵᱟᱯᱞᱟ ᱦᱩᱭᱮᱱ ᱠᱷᱟᱱ ᱩᱱᱤ ᱥᱟᱶᱛᱮ ᱟᱡ ᱠᱟᱠᱤᱭᱟᱜ ᱦᱚᱧᱦᱟᱨ ᱚᱲᱟᱜ ᱠᱷᱚᱴᱟᱝᱜᱚ ᱛᱮᱭ ᱪᱟᱞᱟᱣ ᱮᱱᱟ, ᱡᱟᱦᱟᱸᱭ ᱫᱚ ᱟᱡ ᱫᱚᱢᱮᱭ ᱠᱩᱥᱤᱭᱟᱭ ᱠᱟᱱ ᱛᱟᱦᱮᱸᱫ᱾ ᱚᱸᱰᱮ ᱫᱚ ᱵᱤᱨᱥᱟ ᱰᱟᱝᱨᱤ ᱢᱮᱨᱚᱢ ᱠᱚᱭ ᱜᱩᱯᱤ ᱠᱟᱱ ᱛᱟᱦᱮᱸᱫ᱾ ᱢᱮᱱᱠᱷᱟᱱ ᱟᱡ ᱠᱟᱠᱤ ᱚᱲᱟᱜ ᱵᱟᱹᱜᱤ ᱠᱟᱛᱮ ᱟᱡ ᱫᱟᱫᱟ ᱴᱷᱮᱱ ᱠᱩᱱᱰᱤ ᱵᱚᱲᱛᱚᱞᱤ ᱛᱮ ᱥᱮᱱ ᱠᱟᱛᱮ ᱵᱩᱡᱩ ᱢᱤᱥᱚᱱ ᱥᱠᱩᱞ ᱨᱮᱭ ᱵᱷᱩᱨᱛᱤ ᱮᱱᱟ᱾ ᱵᱤᱨᱥᱟ ᱫᱚ ᱚᱞᱚᱜ ᱯᱟᱲᱦᱟᱣ ᱛᱮᱫᱚ ᱟᱹᱰᱤ ᱞᱟᱥᱮᱨ ᱦᱟᱛᱟᱝ ᱥᱮ ᱛᱩᱠᱷᱩᱲᱮ ᱛᱟᱦᱮᱸ ᱠᱟᱱᱟ᱾ ᱡᱚᱭᱯᱟᱞ ᱱᱟᱜᱽ ᱫᱚ ᱪᱟᱭᱵᱟᱥᱟ ᱡᱟᱨᱢᱟᱱ ᱢᱤᱥᱚᱱ ᱵᱳᱨᱰᱤᱝ ᱥᱠᱩᱞ ᱨᱮ ᱵᱷᱩᱨᱛᱤ ᱞᱟᱹᱜᱤᱫ ᱮ ᱥᱩᱯᱟᱨᱤᱥ ᱠᱮᱫᱟ ᱟᱨ ᱚᱱᱟ ᱠᱷᱟᱹᱛᱤᱨ ᱟᱠᱚ ᱜᱷᱟᱨᱚᱸᱡᱽ ᱨᱮᱱ ᱥᱟᱱᱟᱢ ᱠᱚ ᱠᱷᱨᱤᱥᱴᱟᱱ ᱫᱷᱚᱨᱚᱢ ᱠᱚ ᱦᱟᱛᱟᱣ ᱠᱮᱫᱟ᱾ ᱩᱱ ᱠᱷᱚᱱ ᱜᱮ ᱵᱤᱨᱥᱟ ᱰᱮᱵᱷᱤᱰ ᱟᱨ ᱛᱟᱭᱱᱚᱢ ᱛᱮᱫᱚ ᱵᱤᱨᱥᱟ ᱫᱟᱣᱩᱫ ᱢᱮᱱᱛᱮ ᱪᱷᱟᱹᱴᱭᱟᱹᱨ ᱮᱱᱟ᱾ ᱤᱱᱟᱹ ᱚᱠᱛᱚ ᱜᱮ ᱠᱳᱞ ᱢᱩᱱᱰᱟ ᱠᱚᱣᱟᱜ ᱥᱚᱨᱫᱟᱨᱤ ᱟᱸᱫᱳᱲ ᱨᱮᱭᱟᱜ ᱰᱷᱮᱣ ᱵᱳᱨᱰᱤᱝ ᱥᱠᱩᱞ ᱨᱮᱦᱚᱸ ᱛᱟᱨᱠᱚᱭᱮᱱᱟ᱾ ᱦᱩᱰᱤᱧ ᱵᱤᱨᱥᱟᱦᱟᱜ ᱢᱚᱱᱮ ᱨᱮᱦᱚᱸ ᱱᱚᱣᱟ ᱟᱸᱫᱳᱲ ᱫᱚᱭ ᱡᱟᱫᱽᱜᱚ ᱠᱮᱫᱟ᱾ ᱩᱱ ᱚᱠᱛᱚ ᱨᱮᱱ ᱠᱷᱨᱤᱥᱴᱟᱱ ᱢᱤᱥᱚᱱᱟᱨᱤ ᱠᱚ ᱢᱩᱱᱰᱟ ᱠᱚᱣᱟᱜ ᱯᱟᱦᱱᱟᱭ, ᱵᱷᱩᱛᱠᱷᱮᱛᱟ, ᱥᱟᱨᱱᱟ ᱛᱷᱟᱱ ᱮᱢᱟᱱ ᱫᱮᱵᱚᱛᱛᱚᱨ ᱡᱩᱢᱤ ᱡᱟᱭᱜᱟ ᱠᱚ ᱢᱤᱥᱚᱱᱟᱜ ᱧᱩᱛᱩᱢ ᱛᱮ ᱨᱮᱠᱚᱨᱰ ᱞᱟᱹᱜᱤᱫ ᱠᱚ ᱫᱟᱹᱵᱤ ᱞᱮᱫ ᱨᱮ ᱟᱨ ᱢᱤᱥᱚᱱ ᱨᱮᱭᱟᱜ ᱯᱨᱟᱨᱛᱷᱚᱱᱟ ᱥᱚᱵᱷᱟ ᱨᱮ ᱯᱷᱟᱫᱟᱨ ᱱᱚᱴᱨᱚᱴ ᱫᱚ ᱥᱚᱨᱫᱟᱨᱤ ᱟᱸᱫᱳᱲ ᱵᱤᱨᱩᱫᱽ ᱨᱮ ᱟᱹᱰᱤ ᱞᱮᱠᱟᱱ ᱵᱮᱵᱟᱹᱲᱤᱡ ᱮ ᱨᱚᱲ ᱞᱮᱫ ᱨᱮ ᱵᱤᱨᱥᱟ ᱫᱚ ᱱᱚᱣᱟ ᱨᱮᱭᱟᱜ ᱮ ᱨᱚᱲ ᱫᱟᱨᱟᱢ ᱞᱮᱫᱟ᱾ ᱚᱱᱟ ᱠᱷᱟᱹᱛᱤᱨ ᱵᱤᱨᱥᱟ ᱫᱚ ᱪᱟᱭᱵᱟᱥᱟ ᱢᱤᱥᱚᱱ ᱠᱷᱚᱱ ᱠᱚ ᱚᱰᱚᱝ ᱠᱟᱫᱮ ᱛᱟᱦᱮᱸᱫ᱾ ᱩᱱᱨᱮ ᱟᱡ ᱨᱮᱱ ᱥᱳᱨ ᱜᱟᱛᱮ ᱚᱢᱩᱞ ᱫᱚ ᱱᱚᱣᱟ ᱤᱫᱤ ᱠᱟᱛᱮ ᱯᱷᱟᱫᱟᱨ ᱴᱷᱮᱱ ᱤᱠᱟ ᱠᱚᱭ ᱠᱟᱛᱮ ᱢᱤᱥᱚᱱ ᱨᱮ ᱯᱟᱲᱦᱟᱣ ᱨᱮᱭᱟᱜ ᱫᱟᱣ ᱦᱟᱛᱟᱣ ᱨᱮᱭᱟᱜ ᱯᱚᱨᱟᱢᱚᱨᱥᱚᱭ ᱮᱢᱟᱫᱮ ᱨᱮ ᱵᱤᱨᱥᱟ ᱫᱚ ᱱᱚᱣᱟ ᱯᱨᱚᱥᱛᱟᱵ ᱦᱤᱨᱠᱟᱹ ᱛᱮᱭ ᱟᱲᱟᱜ ᱜᱤᱰᱤ ᱠᱟᱫ ᱛᱟᱦᱮᱸᱫ᱾ ᱪᱟᱭᱵᱟᱥᱟ ᱢᱤᱥᱚᱱ ᱥᱠᱩᱞ ᱠᱷᱚᱱ ᱞᱟᱜᱟ ᱚᱰᱚᱝ ᱛᱟᱭᱱᱚᱢ ᱵᱤᱨᱥᱟ ᱫᱚ ᱟᱡ ᱫᱤᱫᱤᱭᱟᱜ ᱦᱚᱧᱦᱟᱨ ᱚᱲᱟᱜ ᱠᱟᱸᱫᱮ ᱨᱮ ᱢᱤᱫ ᱠᱤᱥᱟᱬ ᱢᱩᱱᱰᱟ ᱜᱷᱟᱨᱚᱸᱡᱽ ᱨᱮ ᱢᱤᱫ ᱥᱮᱨᱢᱟ ᱚᱲᱟᱜ ᱨᱮᱭᱟᱜ ᱠᱟᱹᱢᱤ ᱞᱟᱹᱜᱤᱫ ᱮ ᱛᱟᱦᱮᱸ ᱠᱟᱱᱟ᱾ ᱚᱱᱟ ᱛᱟᱭᱱᱚᱢ ᱩᱱᱤ ᱫᱚ ᱵᱚᱱᱫᱚᱨ ᱜᱟᱸᱣ ᱨᱮ ᱢᱤᱫ ᱡᱚᱢᱤᱫᱟᱨ ᱨᱮᱱ ᱱᱟᱭᱮᱵ ᱟᱱᱚᱱᱫᱚ ᱯᱟᱸᱰᱟᱜ ᱚᱲᱟᱜ ᱨᱮ ᱜᱟᱭ ᱰᱟᱝᱨᱤ ᱜᱩᱯᱤ ᱠᱟᱹᱢᱤ ᱨᱮᱭ ᱡᱚᱲᱟᱣ ᱮᱱᱟ᱾ ᱟᱱᱚᱱᱫᱚ ᱯᱟᱸᱰ ᱫᱚ ᱵᱳᱥᱴᱚᱢᱮ ᱛᱟᱦᱮᱸ ᱠᱟᱱᱟ᱾ ᱩᱱᱤ ᱴᱷᱮᱱ ᱛᱟᱦᱮᱸ ᱛᱟᱦᱮᱸ ᱛᱮ ᱵᱤᱨᱥᱟ ᱫᱚ ᱨᱟᱢᱟᱭᱚᱱ, ᱢᱚᱦᱟᱵᱷᱟᱨᱚᱛ ᱨᱮᱭᱟᱜ ᱟᱹᱰᱤ ᱞᱮᱠᱟᱱ ᱪᱟᱨᱤᱛ, ᱡᱮᱞᱮᱠᱟ ᱨᱟᱢ, ᱞᱚᱠᱷᱚᱱ, ᱵᱷᱤᱢ, ᱚᱨᱡᱩᱱ ᱮᱢᱟᱱ ᱠᱚᱣᱟᱜ ᱵᱤᱨᱚᱛᱛᱚ ᱨᱮᱭᱟᱜ ᱠᱟᱛᱷᱟ ᱟᱸᱡᱚᱢ ᱠᱟᱛᱮ ᱩᱫᱽᱜᱟᱹᱣ ᱞᱮᱱᱟ᱾ ᱟᱱᱚᱱᱫᱚ ᱯᱟᱸᱰ ᱴᱷᱮᱱ ᱛᱟᱦᱮᱱ ᱠᱷᱚᱱ ᱜᱮ ᱵᱤᱨᱥᱟ ᱫᱚ ᱟᱭᱩᱨᱵᱮᱫ ᱥᱟᱥᱛᱨᱚ ᱨᱮᱭᱟᱜ ᱟᱹᱰᱤ ᱞᱮᱠᱟᱱ ᱜᱮᱭᱟᱱ ᱠᱚᱣᱥᱚᱞ ᱠᱚ ᱟᱨᱡᱟᱣ ᱨᱮᱭᱟᱜ ᱫᱟᱣ ᱮ ᱧᱟᱢ ᱞᱮᱫᱟ᱾ ᱟᱹᱰᱤ ᱞᱮᱠᱟᱱ ᱫᱟᱨᱮ ᱠᱷᱚᱱ ᱨᱟᱱ ᱢᱩᱨᱜᱟᱱ ᱛᱮ ᱨᱳᱜᱽ ᱟᱡᱟᱨ ᱵᱮᱥᱚᱜ ᱨᱮᱭᱟᱜ ᱜᱮᱭᱟᱱ ᱦᱚᱸᱭ ᱥᱮᱬᱟ ᱞᱮᱫᱟ᱾ ᱚᱸᱰᱮ ᱛᱟᱦᱮᱱ ᱠᱷᱚᱱ ᱜᱮ ᱡᱚᱢᱤᱫᱟᱨ ᱠᱚᱣᱟᱜ ᱫᱚᱨᱵᱟᱨ ᱨᱮ ᱥᱮᱱᱚᱜ ᱨᱮᱭᱟᱜ ᱫᱟᱣ ᱧᱟᱢ ᱠᱷᱟᱹᱛᱤᱨ ᱨᱮᱸᱜᱮᱡ ᱚᱨᱮᱡ ᱟᱨ ᱱᱤᱥᱲᱟᱣ ᱦᱚᱪᱚᱜ ᱠᱟᱱ ᱦᱚᱲ ᱠᱚ ᱪᱮᱛᱟᱱ ᱡᱚᱢᱤᱫᱟᱨ ᱠᱚᱣᱟᱜ ᱥᱟᱥᱮᱛ, ᱡᱳᱨ ᱡᱩᱞᱩᱢ, ᱱᱟᱦᱟᱪᱟᱨ ᱟᱨ ᱡᱚᱢᱤᱫᱟᱨ ᱠᱚᱣᱟᱜ ᱫᱷᱚᱱ ᱫᱩᱨᱤᱵᱽ ᱥᱩᱠ ᱟᱭᱟᱜ ᱢᱮᱫ ᱛᱮ ᱧᱮᱞ ᱠᱟᱛᱮ ᱵᱤᱨᱥᱟᱦᱟᱜ ᱫᱚ ᱵᱟᱥᱛᱚᱵ ᱚᱵᱷᱤᱜᱽᱜᱚᱛᱟ ᱦᱩᱭ ᱮᱱ ᱛᱟᱭᱟ᱾ ᱠᱮᱨᱢᱮ ᱠᱮᱨᱢᱮ ᱛᱮ ᱵᱤᱨᱥᱟᱦᱟᱜ ᱢᱚᱱᱮ ᱨᱮᱫᱚ ᱥᱚᱨᱫᱟᱨᱤ ᱟᱸᱫᱳᱲ ᱨᱮᱭᱟᱜ ᱵᱩᱨᱥᱤ ᱥᱮᱸᱜᱮᱞ ᱞᱮᱠᱟ ᱡᱩᱞᱩᱜ ᱥᱮᱸᱜᱮᱞ ᱫᱚ ᱫᱟᱣ ᱫᱟᱣ ᱠᱟᱛᱮ ᱡᱳᱨ ᱨᱟᱠᱟᱵ ᱨᱮᱭᱟᱜ ᱦᱚᱨ ᱯᱟᱸᱡᱟᱭ ᱮᱦᱚᱵ ᱠᱮᱫᱟ᱾ ᱴᱷᱤᱠ ᱚᱱᱟ ᱚᱠᱛᱚ ᱜᱮ ᱥᱟᱢᱨᱟᱡᱽᱡᱚᱵᱟᱫᱤ ᱵᱨᱤᱴᱤᱥ ᱫᱚ ᱱᱚᱣᱟ ᱫᱤᱥᱚᱢ ᱨᱮᱭᱟᱜ ᱵᱤᱨ ᱵᱩᱨᱩ ᱨᱮᱭᱟᱜ ᱫᱩᱨᱤᱵᱽ ᱪᱮᱛᱟᱱ ᱟᱠᱚᱣᱟᱜ ᱟᱭᱫᱟᱨ ᱠᱟᱭᱮᱢ ᱞᱟᱹᱜᱤᱫ ᱵᱤᱨ ᱟᱭᱤᱱ ᱥᱮ ᱚᱨᱚᱱᱱᱚ ᱟᱭᱤᱱ ᱞᱟᱹᱜᱩ ᱠᱟᱛᱮ ᱵᱤᱨ ᱵᱩᱨᱩ ᱪᱮᱛᱟᱱ ᱦᱮᱡ ᱟᱹᱜᱩᱜ ᱠᱟᱱ ᱦᱚᱠ ᱟᱭᱫᱟᱨ ᱠᱚ ᱨᱮᱡ ᱦᱟᱛᱟᱣ ᱨᱮᱭᱟᱜ ᱠᱚ ᱮᱛᱚᱦᱚᱵ ᱠᱮᱫ ᱨᱮ ᱚᱱᱟ ᱴᱚᱴᱷᱟ ᱨᱮᱱ ᱟᱹᱫᱤᱵᱟᱹᱥᱤ ᱠᱚ ᱱᱚᱣᱟ ᱵᱤᱨᱩᱫᱽ ᱨᱮ ᱠᱷᱳᱵ ᱵᱤᱠᱠᱷᱳᱵ ᱠᱚ ᱮᱦᱚᱵ ᱠᱮᱫᱟ᱾ ᱥᱤᱨᱥᱤᱫᱟ ᱟᱛᱩ ᱨᱮᱱ ᱨᱟᱭᱚᱛ ᱠᱚ ᱢᱤᱫ ᱠᱟᱛᱮ ᱵᱤᱨ ᱨᱮᱭᱟᱜ ᱚᱯᱷᱤᱥ ᱨᱮ ᱥᱮᱱ ᱠᱟᱛᱮ ᱵᱤᱨᱥᱟᱭ ᱵᱤᱠᱠᱷᱳᱵ ᱠᱮᱫᱟ᱾ ᱟᱱᱚᱱᱫᱚ ᱯᱟᱸᱰᱟᱜ ᱚᱲᱟᱜ ᱟᱫᱚ ᱵᱟᱭ ᱨᱩᱣᱟᱹᱲ ᱞᱮᱱᱟ᱾ ᱱᱚᱝᱠᱟ ᱠᱟᱛᱮ ᱵᱤᱨᱥᱟ ᱢᱩᱱᱰᱟ ᱫᱚ ᱟᱸᱫᱳᱲ ᱨᱮ ᱵᱚᱞᱚ ᱞᱮᱱᱟ᱾ ᱱᱚᱣᱟ ᱟᱸᱫᱳᱲ ᱫᱚ ᱥᱚᱨᱠᱟᱨ ᱟᱹᱰᱤ ᱠᱚᱴᱷᱳᱨ ᱵᱷᱟᱵᱽᱛᱮ ᱫᱟᱵᱟᱣ ᱞᱮᱫ ᱨᱮ ᱵᱤᱨᱥᱟᱭ ᱵᱩᱡᱷᱟᱹᱣ ᱛᱤᱭᱳᱜ ᱞᱮᱫᱟ, ᱥᱟᱱᱟᱢ ᱠᱚ ᱢᱤᱫ ᱛᱮ ᱡᱩᱢᱤᱫ ᱵᱮᱜᱚᱨ ᱡᱚᱢᱤᱫᱟᱨ ᱟᱨ ᱵᱨᱤᱴᱤᱥ ᱥᱚᱨᱠᱟᱨᱟᱜ ᱥᱟᱥᱚᱱ, ᱨᱚᱰᱚᱡ ᱠᱚᱪᱞᱚᱱ, ᱱᱟᱦᱟᱪᱟᱨ ᱠᱷᱚᱱ ᱫᱚᱜ ᱞᱟᱹᱜᱤᱫ ᱟᱸᱫᱳᱲ ᱫᱚ ᱚᱦᱚ ᱦᱩᱭ ᱠᱚᱜᱼᱟ᱾ ᱵᱤᱨᱥᱟ ᱟᱭᱟᱜ ᱫᱷᱚᱨᱚᱢ ᱟᱛᱮ ᱜᱮ ᱪᱷᱳᱴᱱᱟᱜᱽᱯᱩᱨ ᱮᱞᱟᱠᱟ ᱨᱮᱱ ᱟᱹᱫᱤᱵᱟᱹᱥᱤ ᱠᱚ ᱥᱟᱶᱛᱮ ᱥᱟᱱᱟᱢ ᱞᱮᱠᱟᱱ ᱱᱤᱥᱲᱟᱣ ᱦᱚᱪᱚᱜ ᱠᱟᱱ ᱦᱚᱲ ᱠᱚ ᱡᱩᱢᱤᱫ ᱠᱚ ᱨᱮᱭᱟᱜ ᱮ ᱠᱩᱨᱩᱢᱩᱴᱩ ᱠᱮᱫᱟ᱾ ᱢᱤᱥᱚᱱ ᱥᱠᱩᱞ ᱟᱨ ᱟᱱᱚᱱᱫᱚ ᱯᱟᱸᱰᱟᱜ ᱚᱲᱟᱜ ᱨᱮ ᱛᱟᱦᱮᱸ ᱚᱠᱛᱚ ᱜᱮ ᱦᱚᱲᱢᱚ ᱥᱟᱶᱟᱨ ᱟᱨ ᱟᱭᱩᱨᱵᱮᱫ ᱤᱫᱤ ᱠᱟᱛᱮ ᱡᱟᱦᱟᱸ ᱜᱮᱭᱟᱱᱮ ᱥᱮᱬᱟ ᱞᱮᱫᱟ, ᱚᱱᱟ ᱟᱛᱮ ᱜᱮ ᱩᱱᱤ ᱫᱚ ᱨᱳᱜᱽ ᱟᱡᱟᱨ ᱟᱨ ᱢᱚᱦᱟᱢᱟᱨᱤ ᱛᱮ ᱯᱟᱲᱟᱣ ᱟᱠᱟᱱ ᱦᱚᱲ ᱠᱚ ᱥᱮᱵᱟ ᱡᱚᱛᱚᱱᱮ ᱮᱦᱚᱵ ᱠᱮᱫᱟ᱾ ᱞᱚᱜᱚᱱ ᱜᱮ ᱵᱤᱨᱥᱟᱦᱟᱜ ᱩᱫᱩᱜ ᱦᱚᱨᱛᱮ ᱩᱫᱽᱜᱟᱹᱣ ᱠᱟᱛᱮ ᱢᱤᱫ ᱫᱚᱞ ᱥᱚᱛ ᱟᱨ ᱥᱟᱦᱚᱥ ᱟᱱ ᱠᱚᱲᱟ ᱠᱚ ᱠᱩᱢᱩᱴ ᱛᱮᱭᱟᱨ ᱨᱟᱠᱟᱵ ᱠᱟᱛᱮ ᱥᱤᱧ ᱧᱤᱫᱟ ᱠᱷᱟᱴᱟᱣ ᱠᱟᱛᱮ ᱢᱚᱦᱟᱢᱟᱨᱤ ᱛᱮ ᱜᱩᱡᱩᱜ ᱦᱚᱨᱛᱮ ᱢᱚᱦᱰᱟ ᱟᱠᱟᱱ ᱦᱚᱲ ᱠᱚ ᱥᱮᱵᱟ ᱡᱚᱛᱚᱱ ᱠᱚ ᱮᱦᱚᱵ ᱠᱮᱫᱟ᱾ ᱩᱱᱠᱩ ᱥᱩᱨ ᱨᱮ ᱛᱮᱸᱜᱚᱜ ᱨᱮᱭᱟᱜ ᱟᱸᱜᱤᱵᱷᱟᱨ ᱠᱚ ᱜᱚᱜ ᱠᱮᱫᱟ᱾ ᱩᱱ ᱠᱷᱚᱱ ᱜᱮ ᱵᱤᱨᱥᱟ ᱫᱚ ᱵᱷᱚᱜᱚᱵᱟᱱ ᱵᱤᱨᱥᱟ ᱥᱮ ᱫᱷᱟᱹᱨᱛᱤ ᱟᱵᱟ ᱢᱮᱱᱛᱮ ᱩᱯᱨᱩᱢᱮ ᱦᱩᱭᱮᱱ ᱛᱟᱭᱟ᱾ ᱥᱚᱨᱫᱟᱨᱤ ᱟᱸᱫᱳᱲ ᱨᱮᱱ ᱢᱟᱨᱟᱝ ᱟᱹᱭᱩᱨᱤᱡ ᱜᱚᱭᱟ ᱢᱩᱱᱰᱟ, ᱰᱚᱱᱠᱟ ᱢᱩᱱᱰᱟ, ᱫᱷᱚᱥᱟ ᱢᱩᱱᱰᱟ ᱮᱢᱟᱱ ᱫᱚ ᱵᱤᱨᱥᱟ ᱜᱮ ᱟᱠᱚᱨᱮᱱ ᱟᱹᱭᱩᱨᱤᱡ ᱢᱮᱱᱛᱮ ᱠᱚ ᱢᱟᱱᱟᱣ ᱵᱟᱛᱟᱣ ᱠᱮᱫᱮᱭᱟ᱾ ᱵᱤᱨᱥᱟᱦᱟᱜ ᱦᱟᱦᱟᱲᱟᱜ ᱢᱤᱫ ᱥᱚᱢᱢᱳᱦᱤᱱᱤ ᱫᱟᱲᱮ ᱟᱨ ᱦᱟᱞᱮ ᱰᱟᱞᱮ ᱟᱠᱟᱱ ᱦᱚᱲ ᱴᱷᱮᱱ ᱛᱮᱸᱜᱚᱜ ᱨᱮᱭᱟᱜ ᱵᱮᱣᱨᱟ ᱫᱚ ᱪᱷᱳᱴᱱᱟᱜᱽᱯᱩᱨ ᱨᱮᱭᱟᱜ ᱟᱛᱩ ᱴᱚᱞᱟ, ᱵᱤᱨ ᱜᱟᱡᱟᱲ, ᱰᱩᱝᱨᱤ ᱮᱢᱟᱱ ᱠᱚᱨᱮ ᱦᱚᱭ ᱵᱷᱟᱱᱰᱚ ᱞᱮᱠᱟ ᱯᱟᱥᱱᱟᱣ ᱮᱱ ᱠᱷᱟᱱ ᱩᱱᱤ ᱢᱤᱫ ᱰᱚᱸᱰᱮᱠ ᱢᱮᱫ ᱛᱮ ᱧᱮᱞᱮ ᱞᱟᱹᱜᱤᱫ ᱥᱟᱱᱟᱢ ᱠᱚᱬ ᱠᱷᱚᱱ ᱢᱩᱱᱰᱟ ᱵᱮᱜᱚᱨ ᱦᱚᱸ ᱠᱟᱢᱟᱨ, ᱠᱩᱝᱠᱟᱞ, ᱛᱟᱸᱛᱤ, ᱠᱩᱨᱢᱤ ᱥᱟᱶᱛᱮ ᱮᱴᱟᱜ ᱜᱟᱛᱟᱠ ᱨᱮᱱ ᱨᱮᱸᱜᱮᱡ ᱱᱟᱪᱟᱨ ᱱᱤᱥᱲᱟᱣ ᱦᱚᱪᱚᱜ ᱠᱟᱱ ᱦᱚᱲ ᱠᱚ ᱪᱟᱞᱠᱟ ᱫᱚ ᱟᱛᱩ ᱛᱮᱠᱚ ᱦᱮᱡ ᱮᱱᱟ᱾ ᱩᱱᱤ ᱫᱚ ᱥᱤᱧ ᱵᱚᱸᱜᱟ ᱨᱮᱱ ᱚᱵᱚᱛᱟᱨ ᱞᱮᱠᱟᱛᱮᱭ ᱥᱚᱫᱚᱨ ᱮᱱᱟ᱾ ᱵᱤᱨᱥᱟᱦᱟᱜ ᱱᱚᱣᱟ ᱦᱚᱲ ᱩᱢᱡᱷᱟᱣ ᱫᱟᱲᱮ ᱧᱮᱞ ᱠᱟᱛᱮ ᱡᱚᱢᱤᱫᱟᱨ, ᱢᱚᱦᱟᱡᱚᱱ ᱟᱨ ᱯᱨᱚᱥᱟᱥᱚᱱ ᱟᱜ ᱫᱚ ᱴᱚᱱᱚᱠ ᱞᱟᱲᱟᱣ ᱮᱱᱟ᱾ ᱪᱷᱳᱴᱳᱱᱟᱜᱽᱯᱩᱨ ᱨᱮᱱ ᱠᱚᱢᱤᱥᱚᱱᱟᱨ ᱴᱷᱮᱱ ᱱᱚᱣᱟ ᱵᱮᱣᱨᱟ ᱥᱮᱴᱮᱨᱮᱱ ᱥᱟᱶ ᱥᱟᱶᱛᱮ ᱵᱤᱨᱥᱟ ᱥᱟᱵᱮ ᱞᱟᱹᱜᱤᱫ ᱮᱨᱮᱥᱴ ᱯᱚᱨᱣᱟᱱᱟ ᱡᱟᱹᱨᱤᱭᱮᱱᱟ᱾ ᱪᱟᱞᱠᱟ ᱫᱚ ᱟᱛᱩ ᱛᱮ ᱵᱤᱨᱥᱟ ᱮᱨᱮᱥᱴ ᱞᱟᱹᱜᱤᱫ ᱯᱩᱞᱤᱥ ᱯᱷᱟᱸᱫᱽ ᱠᱚ ᱦᱮᱡ ᱥᱟᱶᱛᱮ ᱵᱤᱨᱥᱟ ᱨᱮᱱ ᱪᱮᱞᱟ ᱠᱚᱣᱟᱜ ᱴᱮᱠᱟᱣ ᱫᱟᱨᱟᱢ ᱛᱮ ᱯᱩᱞᱤᱥ ᱯᱷᱟᱸᱫᱽ ᱫᱚ ᱨᱩᱣᱟᱹᱲ ᱛᱮᱠᱚ ᱵᱟᱫᱽᱫᱷᱚᱭᱮᱱᱟ᱾ ᱱᱚᱣᱟ ᱜᱷᱚᱴᱚᱱᱟ ᱛᱟᱭᱱᱚᱢ ᱫᱚ ᱡᱚᱢᱤᱫᱟᱨ, ᱢᱟᱦᱟᱡᱚᱱ ᱟᱨ ᱢᱤᱥᱚᱱᱟᱨᱤ ᱫᱚ ᱵᱚᱛᱚᱨ ᱛᱮᱠᱚ ᱛᱷᱟᱨ ᱛᱷᱟᱨᱟᱣ ᱮᱱᱟ᱾ 1895 ᱥᱟᱞ ᱨᱮᱭᱟᱜ 22 ᱟᱜᱚᱥᱴ ᱫᱚᱦᱲᱟ ᱛᱮ ᱵᱤᱨᱥᱟ ᱧᱩᱛᱩᱢ ᱛᱮ ᱮᱨᱮᱥᱴ ᱯᱚᱨᱣᱟᱱᱟ ᱡᱟᱹᱨᱤᱭᱮᱱᱟ᱾ 24 ᱟᱜᱚᱥᱴ ᱧᱤᱫᱟ ᱵᱤᱨᱥᱟ ᱨᱮᱱ ᱪᱮᱞᱟ ᱠᱚ ᱟᱛᱮ ᱟᱛᱳ ᱟᱛᱳ ᱫᱷᱚᱨᱚᱢ ᱥᱚᱵᱷᱟ ᱞᱟᱹᱜᱤᱫ ᱠᱚ ᱥᱮᱱ ᱮᱱᱟ᱾ ᱩᱱ ᱚᱠᱛᱚ ᱵᱤᱨᱥᱟᱭᱤᱛ ᱠᱚ ᱵᱟᱝ ᱛᱟᱦᱮᱱ ᱨᱮ ᱥᱟᱸᱜᱮ ᱯᱩᱞᱤᱥ ᱯᱷᱟᱸᱫᱽ ᱟᱛᱮ ᱧᱩᱛ ᱧᱤᱫᱟ ᱨᱮ 15 ᱦᱚᱲ ᱪᱮᱞᱟ ᱠᱚ ᱥᱟᱶᱛᱮ ᱟᱪᱠᱟ ᱜᱮ ᱵᱤᱨᱥᱟ ᱠᱚ ᱮᱨᱮᱥᱴ ᱠᱮᱫᱮᱭᱟ᱾ ᱯᱳᱭᱞᱳ ᱫᱚ ᱠᱷᱩᱸᱴᱤ, ᱤᱱᱟᱹ ᱛᱟᱭᱱᱚᱢ ᱫᱚ ᱨᱟᱸᱪᱤ ᱡᱮᱞ ᱛᱮᱠᱚ ᱤᱫᱤ ᱠᱮᱫ ᱠᱚᱣᱟ᱾ 1895 ᱥᱟᱞ ᱨᱮᱭᱟᱜ 24 ᱚᱠᱴᱳᱵᱚᱨ ᱵᱤᱨᱥᱟᱦᱟᱜ ᱢᱩᱠᱛᱤ ᱤᱫᱤ ᱠᱟᱛᱮ ᱥᱚᱨᱫᱟᱨ ᱠᱚ ᱠᱷᱩᱸᱴᱤ ᱛᱷᱟᱱᱟ ᱠᱚ ᱪᱟᱞᱟᱣ ᱮᱱᱟ᱾ ᱢᱩᱱᱰᱟ ᱠᱚᱣᱟᱜ ᱱᱚᱣᱟ ᱟᱸᱫᱳᱲ ᱮᱠᱟᱞ ᱛᱮ ᱢᱩᱪᱟᱹᱫ ᱞᱟᱹᱜᱤᱫ ᱟᱛᱩ ᱟᱛᱩ ᱯᱩᱞᱤᱥ ᱠᱮᱢᱯ ᱠᱚ ᱵᱟᱹᱭᱥᱟᱹᱣ ᱠᱮᱫᱟ ᱟᱨ ᱚᱱᱟ ᱠᱮᱢᱯ ᱨᱮᱭᱟᱜ ᱠᱷᱚᱨᱚᱪ ᱫᱚ ᱟᱛᱩ ᱨᱮᱱ ᱨᱮᱸᱜᱮᱡ ᱟᱹᱫᱤᱵᱟᱹᱥᱤ ᱠᱚ ᱮᱢᱚᱜ ᱠᱚ ᱵᱟᱫᱽᱫᱷᱚ ᱠᱮᱫ ᱠᱚᱣᱟ᱾ 1895 ᱥᱟᱞ ᱨᱮᱭᱟᱜ 19 ᱱᱚᱵᱷᱮᱢᱵᱚᱨ ᱨᱟᱸᱪᱤ ᱟᱫᱟᱞᱚᱛ ᱨᱮᱭᱟᱜ ᱨᱟᱭ ᱨᱮ ᱵᱤᱨᱥᱟᱦᱟᱜ 2 ᱥᱮᱨᱢᱟ ᱡᱤᱦᱟᱹᱞ ᱟᱨ 50 ᱴᱟᱠᱟ ᱡᱚᱨᱤᱢᱟᱱᱟ ᱦᱩᱭ ᱮᱱᱟ᱾ ᱱᱚᱣᱟ ᱚᱠᱛᱚ ᱜᱮ ᱵᱤᱨᱥᱟᱦᱟᱜ ᱢᱚᱞᱚᱝ ᱫᱚ ᱮᱴᱟᱜ ᱦᱚᱨᱛᱮ ᱟᱹᱪᱩᱨ ᱮᱱᱟ᱾ 1897 ᱥᱟᱞ ᱨᱮ ᱤᱝᱞᱚᱱᱰ ᱨᱮᱱ ᱢᱚᱦᱟᱨᱟᱱᱤ ᱵᱷᱤᱠᱴᱳᱨᱤᱭᱟᱦᱟᱜ ᱦᱤᱨᱚᱠ ᱡᱚᱭᱚᱱᱛᱤ ᱞᱟᱥᱟᱲᱦᱮᱫ ᱛᱮ ᱥᱟᱱᱟᱢ ᱵᱚᱱᱫᱤ ᱠᱚ ᱢᱩᱠᱛᱤ ᱮᱢ ᱨᱮᱭᱟᱜ ᱠᱟᱛᱷᱟ ᱞᱟᱹᱭ ᱯᱟᱥᱱᱟᱣ ᱮᱱ ᱠᱷᱟᱱ ᱵᱤᱨᱥᱟ ᱦᱚᱸ ᱚᱱᱟ ᱥᱮᱨᱢᱟ ᱜᱮ ᱡᱤᱦᱚᱞ ᱠᱷᱚᱱ ᱪᱷᱟᱰᱟᱭ ᱧᱟᱢ ᱠᱮᱫᱟ᱾ ᱟᱡ ᱨᱮᱱ ᱪᱮᱞᱟ ᱠᱚᱦᱚᱸ ᱦᱟᱡᱟᱨᱤᱵᱟᱜᱽ ᱡᱤᱦᱚᱞ ᱠᱷᱚᱱ ᱱᱚᱣᱟ ᱥᱟᱶᱛᱮ ᱜᱮ ᱢᱩᱠᱛᱤ ᱠᱚ ᱧᱟᱢ ᱠᱮᱫᱟ᱾ ᱡᱤᱦᱚᱞ ᱠᱷᱚᱱ ᱚᱰᱚᱠ ᱠᱟᱛᱮ ᱜᱮᱭ ᱧᱮᱞᱟ ᱥᱟᱱᱟᱢ ᱴᱚᱴᱷᱟ ᱜᱮ ᱟᱠᱟᱞ ᱯᱟᱲᱟᱣ ᱟᱠᱟᱱᱟ᱾ ᱚᱱᱟ ᱥᱟᱶᱛᱮ ᱵᱚᱥᱚᱱᱛᱚ ᱢᱚᱦᱟᱢᱟᱨᱤ ᱟᱡᱟᱨ ᱦᱚᱸ ᱦᱩᱭ ᱟᱠᱟᱱᱟ᱾ ᱱᱚᱣᱟ ᱢᱩᱦᱤᱢ ᱫᱤᱱ ᱨᱮᱦᱚᱸ ᱱᱤᱴᱷᱩᱨ ᱡᱚᱢᱤᱫᱟᱨ, ᱢᱟᱦᱟᱡᱚᱱ ᱟᱨ ᱥᱚᱨᱠᱟᱨ ᱱᱟᱪᱟᱨ ᱦᱟᱞᱮ ᱰᱟᱞᱮ ᱦᱚᱲ ᱦᱚᱸ ᱨᱮᱦᱟᱭ ᱵᱟᱝ ᱠᱚ ᱮᱢᱟᱫ ᱠᱚᱣᱟ᱾ ᱵᱤᱨᱥᱟ ᱟᱨ ᱟᱡ ᱨᱮᱱ ᱪᱮᱞᱟ ᱠᱚ ᱱᱚᱣᱟ ᱢᱩᱦᱤᱢ ᱚᱠᱛᱚ ᱦᱚᱲᱟᱜ ᱥᱮᱵᱟ ᱡᱚᱛᱚᱱ ᱨᱮᱠᱚ ᱟᱬᱜᱚᱭᱮᱱᱟ᱾ ᱵᱤᱨᱥᱟ ᱱᱚᱣᱟ ᱚᱠᱛᱚ ᱜᱮ ᱪᱷᱳᱴᱳᱱᱟᱜᱽᱯᱩᱨ ᱨᱮᱭᱟᱜ ᱨᱟᱸᱪᱤ, ᱥᱤᱝᱵᱷᱩᱢ, ᱥᱟᱱᱟᱢ ᱴᱚᱴᱷᱟ ᱨᱮᱭᱟᱜ ᱟᱹᱛᱩ ᱟᱹᱛᱩ ᱫᱟᱬᱟ ᱠᱟᱛᱮ ᱢᱩᱱᱰᱟ ᱠᱚᱭ ᱫᱩ ᱫᱮᱞᱟᱦᱟᱫ ᱠᱚᱣᱟ᱾ ᱱᱚᱣᱟ ᱢᱩᱦᱤᱢ ᱠᱷᱚᱱ ᱵᱟᱧᱪᱟᱣ ᱦᱩᱭᱩᱜ ᱠᱷᱟᱱ ᱟᱵᱚᱣᱟᱜ ᱦᱚᱠ ᱟᱭᱫᱟᱨ ᱴᱮᱠᱟᱣ ᱫᱟᱨᱟᱢ ᱞᱟᱹᱜᱤᱫ ᱟᱜᱼᱥᱟᱨ ᱥᱟᱵ ᱛᱮᱜᱮ ᱦᱩᱭ ᱟᱵᱚᱱᱟ᱾ ᱟᱯᱱᱟᱨᱟᱜ ᱡᱤᱣᱤ ᱟᱞᱟᱭ ᱠᱟᱛᱮ ᱦᱚᱸ ᱦᱚᱠ ᱟᱭᱫᱟᱨ ᱴᱮᱠᱟᱣ ᱦᱩᱭᱩᱜᱼᱟ᱾ ᱫᱷᱟᱹᱨᱛᱤ ᱟᱵᱟ ᱥᱮ ᱵᱷᱚᱜᱚᱵᱟᱱ ᱵᱤᱨᱥᱟᱦᱟᱜ ᱦᱚᱦᱚᱛᱮ ᱢᱩᱱᱰᱟ ᱥᱚᱢᱟᱡᱽ ᱩᱞᱜᱩᱞᱟᱱ ᱞᱟᱹᱜᱤᱫ ᱚᱠᱚ ᱪᱚᱠᱚ ᱥᱟᱯᱲᱟᱣ ᱠᱚ ᱮᱦᱚᱵ ᱠᱮᱫᱟ᱾ ᱥᱟᱱᱟᱢ ᱞᱮᱠᱟᱱ ᱦᱩᱞᱥᱟᱹᱭ ᱡᱟᱨᱯᱟ ᱞᱟᱹᱜᱤᱫ ᱛᱮᱫᱚ ᱰᱚᱢᱵᱟᱨᱤ ᱟᱨ ᱥᱮᱭᱤᱞ ᱨᱟᱠᱟᱵ ᱵᱩᱨᱩ ᱨᱮ ᱥᱚᱵᱷᱟ ᱠᱚ ᱦᱩᱭᱩᱜ ᱠᱟᱱ ᱛᱟᱦᱮᱸᱫ᱾ ᱵᱤᱨᱥᱟ ᱵᱩᱡᱷᱟᱹᱣ ᱛᱤᱭᱳᱜ ᱞᱮᱫᱟ, ᱦᱤᱡᱩᱜ ᱫᱤᱱ ᱨᱮᱭᱟᱜ ᱞᱟᱲᱦᱟᱭ ᱫᱚ ᱟᱹᱰᱤ ᱠᱚᱴᱷᱤᱱ ᱞᱟᱲᱦᱟᱭ᱾ ᱟᱨ ᱱᱚᱣᱟ ᱠᱷᱟᱹᱛᱤᱨ ᱜᱮ ᱞᱟᱲᱦᱟᱭ ᱨᱮ ᱥᱮᱞᱮᱫᱚᱜ ᱞᱟᱹᱜᱤᱫ ᱞᱳᱦᱟᱨᱫᱟᱜᱟ, ᱵᱩᱞᱩ, ᱱᱟᱜᱽᱯᱷᱮᱱᱤ ᱮᱢᱟᱱ ᱛᱷᱟᱱᱟ ᱨᱮᱭᱟᱜ ᱟᱭᱢᱟ ᱟᱹᱛᱩ ᱠᱚᱭ ᱫᱟᱬᱟ ᱟᱠᱟᱫᱟ᱾ ᱟᱡ ᱨᱮᱱ ᱢᱟᱨᱟᱝ ᱪᱮᱞᱟ ᱫᱚᱭ ᱛᱟᱦᱮᱸ ᱠᱟᱱᱟ ᱰᱚᱝᱠᱟ ᱢᱩᱱᱰᱟ, ᱡᱟᱦᱟᱸᱭ ᱫᱚ ᱵᱤᱨᱥᱟ ᱥᱟᱶ ᱞᱟᱲᱦᱟᱭ ᱨᱮᱭᱟᱜ ᱥᱟᱱᱟᱢ ᱞᱮᱠᱟᱱ ᱥᱟᱛ ᱥᱟᱯᱲᱟᱣ ᱨᱮᱭ ᱛᱟᱦᱮᱸ ᱠᱟᱱᱟ᱾ ᱱᱚᱣᱟ ᱥᱟᱢᱟᱝ ᱫᱟᱯᱨᱟᱢ ᱞᱟᱲᱦᱟᱭ ᱨᱮ ᱟᱹᱭᱩᱨ ᱞᱟᱹᱜᱤᱫ ᱛᱮ ᱢᱤᱫ ᱫᱚᱞ ᱯᱷᱟᱹᱫ ᱛᱮᱭᱟᱨ ᱠᱚ ᱞᱟᱹᱜᱤᱫ ᱴᱨᱮᱱᱤᱝ ᱤᱱᱥᱴᱨᱟᱠᱴᱚᱨ ᱫᱚᱭ ᱛᱟᱦᱮᱸ ᱠᱟᱱᱟ ᱜᱚᱭᱟ ᱢᱩᱱᱰᱟ᱾ ᱮᱴᱟᱜ ᱮᱴᱟᱜ ᱫᱟᱭᱤᱠ ᱫᱚ ᱛᱟᱦᱮᱸ ᱠᱟᱱᱟ ᱫᱮᱢᱠᱟ ᱢᱩᱱᱰᱟ, ᱛᱷᱟᱴᱤᱨᱟᱢ ᱢᱩᱱᱰᱟ, ᱨᱤᱥᱟ ᱢᱩᱱᱰᱟ ᱮᱢᱟᱱ ᱢᱟᱨᱟᱝ ᱢᱟᱨᱟᱝ ᱢᱩᱱᱰᱟ ᱥᱮᱱᱟᱫᱷᱚᱠᱠᱷᱚ ᱴᱷᱮᱱ᱾ ᱱᱚᱝᱠᱟ ᱠᱟᱛᱮ ᱜᱮ ᱟᱹᱰᱤ ᱚᱠᱚ ᱚᱠᱚᱛᱮ ᱩᱞᱜᱩᱞᱟᱱ ᱨᱮᱭᱟᱜ ᱥᱟᱱᱟᱢ ᱥᱟᱯᱲᱟᱣ ᱦᱩᱭ ᱥᱟᱹᱛ ᱞᱮᱱᱟ᱾ ᱵᱤᱨᱥᱟ ᱟᱭᱟᱜ ᱟᱸᱫᱳᱲ ᱪᱟᱞᱠᱟᱫᱟ ᱠᱷᱚᱱ ᱰᱚᱢᱵᱟᱲᱤ ᱛᱮᱭ ᱟᱹᱜᱩ ᱠᱮᱫᱟ᱾ 1899 ᱥᱟᱞ ᱨᱮᱭᱟᱜ 22 ᱰᱤᱥᱮᱢᱵᱚᱨ ᱵᱤᱨᱥᱟ ᱠᱳᱴᱰᱟᱸᱜᱟ ᱨᱮ ᱢᱤᱫ ᱥᱚᱵᱷᱟ ᱨᱮ ᱞᱟᱹᱭ ᱠᱮᱫᱟ, ᱠᱷᱨᱤᱥᱴᱟᱱ ᱠᱚᱣᱟᱜ ᱢᱟᱨᱟᱝ ᱯᱚᱨᱚᱵᱽ ᱵᱚᱲᱚᱫᱤᱱ ᱚᱱᱟ ᱫᱤᱱ ᱨᱮ ᱡᱟᱨᱯᱟ ᱦᱩᱭᱩᱜᱼᱟ᱾ ᱤᱱᱟᱹ ᱦᱤᱞᱳᱜ ᱜᱮ ᱢᱩᱱᱰᱟ ᱠᱚ ᱪᱚᱠᱨᱚᱫᱷᱚᱨᱯᱩᱨ, ᱨᱟᱸᱪᱤ ᱥᱟᱶᱛᱮ ᱟᱹᱰᱤ ᱡᱟᱭᱜᱟ ᱨᱮ ᱟᱜᱼᱥᱟᱨ ᱠᱟᱹᱯᱤ ᱟᱛᱮ ᱞᱟᱲᱦᱟᱭ ᱨᱮᱠᱚ ᱟᱬᱜᱚᱭᱮᱱᱟ᱾ ᱡᱚᱢᱤᱫᱟᱨ ᱢᱚᱦᱟᱡᱚᱱ ᱠᱚᱣᱟᱜ ᱚᱲᱟᱜ, ᱠᱟᱪᱷᱟᱨᱤ ᱚᱲᱟᱜ ᱮᱢᱟᱱ ᱠᱚ ᱡᱟᱨᱯᱟ ᱠᱮᱫᱟ᱾ ᱜᱤᱨᱡᱟ, ᱛᱷᱟᱱᱟ, ᱟᱫᱟᱞᱚᱛ ᱠᱚ ᱡᱟᱨᱯᱟ ᱠᱮᱫᱟ᱾ ᱢᱤᱥᱚᱱᱟᱨᱤ ᱠᱚᱣᱟᱜ ᱚᱲᱟᱜ ᱫᱩᱣᱟᱨ ᱨᱮ ᱥᱮᱸᱜᱮᱞ ᱠᱚ ᱫᱷᱚᱨᱟᱣ ᱟᱫᱟ᱾ 1900 ᱥᱟᱞ ᱨᱮᱭᱟᱜ 9 ᱡᱟᱱᱩᱣᱟᱨᱤ ᱥᱚᱭᱤᱞ ᱨᱟᱠᱟᱵ ᱵᱩᱨᱩ ᱨᱮ ᱥᱟᱸᱜᱮ ᱯᱷᱟᱫ ᱮ ᱠᱳᱞ ᱠᱮᱫ ᱠᱚᱣᱟ᱾ ᱢᱩᱱᱰᱟ ᱠᱚ ᱵᱟᱱᱫᱩᱠ ᱨᱟᱭᱯᱷᱮᱞ ᱥᱟᱢᱟᱝ ᱨᱮ ᱟᱜᱼᱥᱟᱨ, ᱵᱚᱞᱞᱚᱢ, ᱠᱟᱹᱯᱤ ᱛᱮ ᱡᱚᱵᱟᱵ ᱠᱚ ᱮᱢ ᱞᱮᱫ ᱨᱮᱦᱚᱸ ᱠᱚ ᱯᱟᱹᱦᱩᱲ ᱚᱪᱚᱭᱮᱱᱟ᱾ ᱜᱚᱭᱟ ᱢᱩᱱᱰᱟ ᱥᱟᱶᱛᱮ ᱟᱭᱢᱟ ᱜᱮᱠᱚ ᱜᱚᱡ ᱮᱱᱟ᱾ ᱵᱤᱨᱥᱟ ᱚᱸᱰᱮ ᱠᱷᱚᱱᱮ ᱫᱟᱹᱲ ᱞᱮᱫ ᱨᱮᱦᱚᱸ ᱢᱩᱪᱟᱹᱫ ᱨᱮᱫᱚᱭ ᱥᱟᱵ ᱚᱪᱚᱭᱮᱱᱟ᱾ ᱵᱚᱱᱫᱤ ᱠᱟᱛᱮ ᱨᱟᱸᱪᱤ ᱡᱮᱞ ᱛᱮᱠᱚ ᱤᱫᱤ ᱠᱮᱫᱮᱭᱟ᱾ 9 ᱡᱩᱱ 1900 ᱥᱟᱞ ᱨᱟᱸᱪᱤ ᱡᱮᱞ ᱨᱮᱜᱮ ᱵᱤᱨᱥᱟ ᱢᱩᱱᱰᱟ ᱫᱚ ᱠᱚᱞᱮᱨᱟ ᱟᱡᱟᱨ ᱛᱮ ᱡᱤᱣᱤ ᱵᱟᱹᱛᱤ ᱤᱬᱤᱡ ᱮᱱ ᱛᱟᱭᱟ᱾ ᱚᱱᱟ ᱛᱟᱭᱱᱚᱢ ᱜᱮ ᱢᱩᱱᱰᱟ ᱠᱚᱣᱟᱜ ᱩᱞᱜᱩᱞᱟᱱ ᱫᱚ ᱦᱟᱹᱯᱤᱫ ᱞᱮᱱᱟ᱾ ᱢᱮᱱᱠᱷᱟᱱ ᱵᱤᱨᱥᱟ ᱢᱩᱱᱰᱟ ᱫᱚ ᱮᱠᱮᱱ ᱢᱩᱱᱰᱟ ᱩᱞᱜᱩᱞᱟᱱ ᱥᱩᱢᱩᱝ ᱨᱮᱱ ᱟᱹᱭᱩᱨᱤᱡ ᱫᱚ ᱵᱟᱝ, ᱩᱱᱤ ᱫᱚ ᱥᱟᱱᱟᱢ ᱟᱹᱫᱤᱵᱟᱹᱥᱤ ᱠᱚᱨᱮᱱ ᱨᱳᱞ ᱢᱚᱰᱮᱞ ᱮ ᱛᱟᱦᱮᱸ ᱠᱟᱱᱟ᱾ ᱡᱟᱱᱡᱟᱛᱤᱭᱚ ᱜᱳᱣᱨᱚᱵ ᱫᱤᱵᱚᱥ ᱢᱮᱱᱛᱮ ᱪᱷᱟᱹᱴᱭᱟᱹᱨ ᱟᱠᱟᱱ ᱵᱤᱨᱥᱟ ᱢᱩᱱᱰᱟᱣᱟᱜ ᱡᱟᱱᱟᱢ ᱢᱟᱦᱟ᱾ ᱱᱤᱭᱟᱹ ᱞᱟᱥᱟᱲᱦᱮᱫ ᱛᱮ ᱟᱸᱡᱚᱢ ᱠᱮᱫ ᱛᱟᱵᱚᱱᱟᱯᱮ ᱛᱷᱩᱛᱤ ᱵᱤᱨᱥᱟ ᱢᱩᱱᱰᱟ ᱟᱹᱫᱤᱵᱟᱹᱥᱤ ᱠᱚᱭᱤᱡ ᱫᱤᱦᱤᱲᱤ᱾ ᱛᱷᱩᱛᱤ ᱠᱮᱫᱟᱭ ᱯᱚᱫᱚᱠ ᱪᱚᱱᱫᱨᱚ ᱢᱟᱹᱡᱷᱤ᱾ ᱱᱤᱛᱚᱜ ᱫᱚ ᱟᱸᱡᱚᱢ ᱜᱚᱫ ᱟᱯᱮᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱥᱮᱫᱟᱭ ᱥᱮᱨᱮᱧ ᱪᱟᱨᱪᱟ ᱟᱨ ᱡᱩᱣᱟᱹᱱ ᱠᱚ᱾ ᱱᱚᱣᱟ ᱥᱟᱛᱟᱢ ᱵᱟᱵᱚᱛ ᱛᱮ ᱨᱟᱡᱮᱥ ᱵᱮᱥᱨᱟ ᱥᱚᱧᱡᱤᱛ ᱢᱩᱨᱢᱩ ᱥᱟᱶ ᱜᱟᱞᱢᱟᱨᱟᱣ᱾ ᱜᱟᱞᱢᱟᱨᱟᱣ ᱪᱟᱪᱞᱟᱣ ᱨᱮᱫᱚ ᱛᱟᱦᱮᱱᱟᱭ ᱪᱚᱱᱫᱨᱚ ᱢᱳᱦᱚᱱ ᱢᱟᱱᱰᱤ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱨᱮᱫᱚ ᱯᱮ ᱟᱸᱡᱚᱢᱟ ᱠᱟᱯᱩᱢᱚᱱᱤ ᱦᱮᱢᱵᱽᱨᱚᱢ ᱟᱨ ᱥᱟᱶᱛᱮᱱ ᱠᱚᱣᱟᱜ ᱥᱚᱡᱷᱮ ᱫᱚᱝ ᱥᱮᱨᱮᱧ᱾ ᱢᱟᱨᱟᱝ ᱫᱷᱟᱹᱨᱛᱤ ᱪᱤᱠᱟᱹᱛᱮ ᱫᱷᱟᱹᱨᱛᱤ ᱛᱮᱸᱜᱳ ᱞᱮᱱ ᱫᱚ, ᱪᱤᱠᱟᱹᱛᱮ ᱫᱷᱟᱹᱨᱛᱤ ᱛᱮᱸᱜᱳ ᱞᱮᱱ ᱫᱚ᱾ ᱱᱩᱱᱩ ᱢᱟᱨᱟᱝ ᱠᱟᱯᱩᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱥᱚᱡᱷᱮ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱟᱯᱩᱢᱩᱱᱤ ᱦᱮᱢᱵᱽᱨᱚᱢ ᱟᱨ ᱞᱚᱠᱠᱷᱤᱢᱩᱱᱤ ᱦᱮᱢᱵᱽᱨᱚᱢ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾